ᱯᱨᱚᱫᱷᱟᱱ ᱢᱚᱱᱛᱨᱤ ᱥᱟᱶ ᱞᱮ ᱧᱟᱯᱟᱢ ᱮᱱᱟ ᱴᱷᱤᱠ ᱜᱮ, ᱮᱵᱚᱝ ᱧᱟᱯᱟᱢ ᱥᱚᱢᱚᱭ ᱜᱮ ᱯᱨᱚᱛᱷᱚᱢ ᱨᱮᱜᱮ ᱪᱮᱫ ᱞᱮ ᱦᱟᱲᱟᱜ ᱮᱱᱟ, ᱟᱞᱮ ᱞᱮ ᱥᱚᱵᱠᱟᱣ ᱮᱱᱟ᱾ 16 ᱰᱤᱥᱮᱢᱵᱚᱨ ᱚᱱᱟ ᱞᱮ ᱢᱤᱴᱤᱝ ᱮᱫᱟ, ᱚᱱᱟ ᱞᱮ ᱯᱷᱟᱭᱱᱮᱞ ᱮᱫᱟ ᱡᱮ ᱜᱟᱯᱟ 17 ᱰᱤᱥᱮᱢᱵᱚᱨ ᱯᱨᱚᱫᱷᱟᱱ ᱢᱚᱱᱛᱨᱤ ᱥᱟᱶ ᱵᱚᱱ ᱨᱚᱯᱚᱲᱟ᱾ ᱢᱮᱢᱳᱨᱮᱱᱰᱟᱢ ᱨᱮ ᱪᱮᱫ ᱛᱟᱦᱮᱱᱟ, ᱩᱱᱤ ᱥᱟᱞᱠᱷᱟᱱ ᱵᱟᱹᱵᱩ ᱤᱪᱪᱷᱟᱹ ᱠᱟᱛᱮ ᱚᱞᱪᱤᱠᱤ ᱠᱟᱛᱷᱟ ᱫᱚᱭ ᱵᱟᱫ ᱠᱮᱫᱟ᱾ ᱚᱸᱰᱮ ᱤᱧ ᱫᱚᱢᱮᱧ ᱟᱯᱚᱛᱛᱤ ᱠᱮᱫ ᱛᱟᱞᱮᱭᱟ, ᱟᱞᱮ ᱞᱮ ᱠᱷᱟᱹᱯᱟᱹᱨᱤᱭᱮᱱᱟ, ᱟᱞᱮ ᱞᱮ ᱞᱟᱹᱭᱫᱟ, "ᱵᱟᱝ, ᱚᱱᱟ ᱡᱩᱫᱤ ᱚᱞᱪᱤᱠᱤ ᱵᱟᱯᱮ ᱢᱮᱥᱟᱭᱟ, ᱟᱥᱮᱠᱟ ᱳᱭᱮᱥᱴ ᱵᱮᱝᱜᱚᱞ ᱫᱚ ᱯᱨᱚᱫᱷᱟᱱ ᱢᱚᱱᱛᱨᱤ ᱥᱟᱶ ᱵᱟᱭ ᱧᱟᱯᱟᱢᱟ᱾" ᱡᱮᱢᱱᱤ ᱚᱱᱟ ᱠᱟᱛᱷᱟ ᱞᱮ ᱞᱟᱹᱭ ᱠᱮᱫᱟ, ᱞᱟᱥᱴ ᱨᱮᱠᱚ ᱢᱮᱥᱟ ᱠᱮᱫᱟ᱾ ᱟᱫᱚ ᱵᱟᱨ ᱵᱟᱨ ᱞᱮ ᱢᱮᱛᱟᱭ ᱠᱟᱱᱟ, "ᱥᱟᱞᱠᱷᱟᱱ ᱵᱟᱹᱵᱩ, ᱫᱮᱱ ᱵᱚᱱ ᱯᱨᱮᱥ ᱠᱚᱱᱯᱷᱟᱨᱮᱱᱥᱟ᱾" ᱩᱱᱤ ᱯᱨᱮᱥ ᱠᱚᱱᱯᱷᱟᱨᱮᱱᱥ ᱵᱟᱭ ᱨᱮᱵᱮᱱ ᱠᱟᱱᱟ᱾ ᱞᱟᱹᱭᱫᱟ, "ᱴᱷᱤᱠ ᱜᱮᱭᱟ, ᱱᱚᱣᱟ ᱫᱚ ᱚᱞ ᱠᱟᱛᱮ ᱵᱚᱱ ᱮᱢᱟ ᱠᱚᱣᱟ᱾" ᱟᱫᱚ ᱚᱞ ᱠᱟᱛᱮ PTI office ᱨᱮ ᱟᱫᱚᱭ ᱤᱫᱤ ᱦᱚᱴᱚ ᱠᱟᱫᱟ, ᱯᱨᱮᱥ ᱴᱨᱟᱥᱴ ᱚᱯᱷ ᱤᱱᱰᱤᱭᱟ ᱫᱤᱞᱞᱤ ᱨᱮ ᱤᱫᱤ ᱦᱚᱴᱚ ᱠᱟᱫᱟᱭ᱾ ᱟᱫᱚ ᱤᱱᱟᱹ ᱧᱤᱫᱟᱹ ᱜᱮ ᱟᱨᱦᱚᱸ ᱨᱟᱡᱽᱱᱟᱛᱷ ᱥᱤᱝ ᱥᱟᱶ ᱟᱞᱮ ᱞᱮ ᱧᱟᱯᱟᱢ ᱞᱮ ᱥᱮᱱ ᱮᱱᱟ, ᱡᱟᱦᱟᱸᱭ ᱨᱟᱡᱽᱱᱟᱛᱷ ᱥᱤᱝ ᱱᱤᱛᱚᱜ ᱫᱚ ᱜᱚᱵᱷᱚᱨᱱᱢᱮᱱᱴ ᱚᱯᱷ ᱤᱱᱰᱤᱭᱟᱭ ᱰᱤᱯᱷᱮᱱᱥ ᱢᱤᱱᱤᱥᱴᱟᱨ ᱟᱠᱟᱱᱟᱭ᱾ ᱩᱱ ᱥᱚᱢᱚᱭ ᱨᱮᱱᱟᱜ ᱟᱥᱚᱞ ᱡᱤᱱᱤᱥ ᱫᱚᱞᱮ ᱵᱩᱡᱽ ᱧᱟᱢ ᱮᱫᱟ, ᱪᱮᱫᱟᱜ ᱥᱟᱞᱠᱷᱟᱱ ᱵᱟᱹᱵᱩ ᱫᱚ ᱩᱱᱟᱹᱜ ᱮᱜᱨᱮᱥᱤᱵᱷᱞᱤ ᱫᱚ ᱥᱟᱱᱛᱟᱲᱤ ᱞᱟᱹᱜᱤᱫ ᱵᱟᱭ ᱠᱷᱚᱡᱽ ᱠᱟᱱᱟ᱾ ᱟᱫᱚ ᱱᱚᱣᱟ ᱫᱚ ᱞᱟᱦᱟ ᱨᱮᱜᱮ ᱟᱞᱮ ᱫᱚ ᱩᱯᱮᱱ ᱵᱟᱹᱵᱩ ᱫᱚᱭ ᱞᱟᱹᱭᱟᱫ ᱞᱮ ᱛᱟᱦᱮᱸᱫ, "ᱫᱟ ᱥᱟᱞᱠᱷᱟᱱ ᱵᱟᱹᱵᱩ ᱤᱫᱤᱭᱮᱫ ᱯᱮᱭᱟ ᱛᱚ, ᱩᱱᱤ ᱫᱚ ᱢᱩᱠᱠᱷᱚ ᱢᱚᱱᱛᱨᱤ ᱞᱟᱹᱜᱤᱫ ᱮ ᱪᱷᱩᱴᱟᱹᱣ ᱟᱠᱟᱱᱟ᱾" ᱟᱫᱚᱧ ᱞᱟᱹᱭᱫᱟ, "ᱪᱮᱫ ᱨᱮᱱᱟᱜ ᱢᱩᱠᱠᱷᱚ ᱢᱚᱱᱛᱨᱤ?" ᱫᱟ, "ᱟᱨᱮ, 15 ᱱᱚᱵᱷᱮᱢᱵᱚᱨ 2000 ᱥᱟᱞ ᱡᱷᱟᱲᱠᱷᱚᱸᱰ ᱨᱟᱡᱽᱡᱚ ᱛᱚ ᱥᱚᱨᱠᱟᱨᱮ ᱜᱷᱳᱥᱚᱱᱟᱭᱟ ᱱᱟᱜ ᱠᱷᱟᱡ, ᱛᱚ ᱚᱸᱰᱮ ᱥᱤᱵᱩ ᱥᱚᱨᱮᱱ ᱛᱟᱞᱚᱢ ᱠᱟᱛᱮ ᱟᱡ ᱡᱟᱛᱮ ᱢᱩᱠᱠᱷᱚ ᱢᱚᱱᱛᱨᱤ ᱢᱟ, ᱚᱱᱟ ᱞᱟᱹᱜᱤᱫ ᱛᱮ ᱟᱯᱮ ᱤᱫᱤᱭᱮᱫ ᱯᱮᱭᱟ᱾" West Bengal civil service examination ᱨᱮ ᱥᱟᱱᱛᱟᱲᱤ ᱪᱟᱹᱞᱩᱭᱮᱱ ᱛᱟᱵᱚᱱᱟ, ᱡᱟᱦᱟᱸ ᱨᱮᱫᱚ ᱮᱰᱢᱤᱱᱤᱥᱴᱨᱮᱴᱤᱵᱷ ᱥᱟᱨᱵᱷᱤᱥ ᱨᱮᱠᱚ ᱵᱚᱞᱚ ᱫᱟᱲᱮᱭᱟᱜ ᱠᱟᱱᱟ᱾ ᱛᱚ ᱦᱚᱸᱜᱼᱚ ᱱᱚᱣᱟ ᱠᱚ ᱰᱤᱢᱟᱱᱰ ᱟᱵᱚ ᱟᱥᱟᱢ, ᱡᱷᱟᱲᱠᱷᱚᱸᱰ, ᱩᱲᱤᱥᱥᱟ ᱨᱮᱱ ᱥᱟᱱᱛᱟᱲ ᱦᱚᱸ ᱡᱟᱛᱮ ᱚᱸᱰᱮ ᱠᱚ ᱨᱟᱠᱟᱵ ᱢᱟ, ᱩᱲᱤᱥᱥᱟ ᱮᱰᱢᱤᱱᱤᱥᱴᱨᱮᱴᱤᱵᱷ ᱥᱟᱨᱵᱷᱤᱥ, ᱵᱤᱦᱟᱨ ᱥᱤᱵᱤᱞ ᱥᱟᱨᱵᱷᱤᱥ, ᱡᱷᱟᱲᱠᱷᱚᱸᱰ ᱥᱤᱵᱤᱞ ᱥᱟᱨᱵᱷᱤᱥ, ᱟᱥᱟᱢ ᱨᱮᱱᱟᱜ ᱥᱤᱵᱤᱞ ᱥᱟᱨᱵᱷᱤᱥ ᱪᱮᱫᱟᱜ ᱥᱟᱱᱛᱟᱲᱤ ᱵᱟᱝ ᱵᱚᱞᱚᱱᱟ? If Santali is the national language of the country, why the Santals will not get due status in the country? ᱚᱱᱟ ᱟᱵᱚ ᱵᱚᱱ ᱫᱟᱹᱵᱤᱭᱟ᱾ ᱟᱥᱟᱢ ᱨᱮᱱ ᱵᱚᱭᱦᱟ ᱠᱚ ᱡᱟᱦᱟᱸ ᱯᱮ ᱦᱮᱡ ᱟᱠᱟᱱ ᱛᱟᱵᱚᱱᱟ, ᱟᱯᱮ ᱤᱱ ᱨᱟᱭᱴᱤᱝ ᱚᱞ ᱯᱮ, "Santals are not tea tribes, we have our own identity, ᱟᱞᱮ ᱫᱚᱞᱮ ᱥᱟᱱᱛᱟᱲ ᱠᱟᱱᱟ, why not tea tribes?" ᱚᱱᱟ ᱵᱚᱱ ᱞᱟᱹᱭᱟ᱾ ᱢᱤᱫᱴᱟᱝ ᱟᱛᱳ ᱨᱮ 100ᱴᱤ ᱚᱲᱟᱜ ᱢᱮᱱᱟᱜᱼᱟ, ᱟᱢᱟᱜ ᱚᱲᱟᱜ ᱨᱮ ᱥᱮᱸᱜᱮᱞ ᱫᱷᱚᱨᱟᱜ ᱠᱷᱟᱱ ᱟᱢ ᱫᱚ ᱮᱴᱟᱜ ᱚᱲᱟᱜ ᱫᱟᱜ ᱮᱢ ᱫᱩᱞᱟ ᱥᱮ ᱟᱢᱟᱜ ᱚᱲᱟᱜ ᱮᱢ ᱫᱩᱞ ᱤᱲᱤᱡᱟ? ᱚᱛᱚᱭᱮᱵ ᱯᱳᱭᱞᱳ ᱥᱟᱱᱛᱟᱲ ᱟᱢᱮᱢ ᱪᱟᱵᱟᱜ ᱠᱟᱱᱟ, ᱛᱟᱦᱞᱮ ᱥᱟᱱᱛᱟᱲᱟᱜ ᱫᱷᱚᱨᱚᱢ ᱟᱢ ᱵᱟᱧᱪᱟᱣ ᱦᱩᱭᱩᱜ ᱛᱟᱢᱟ᱾ ᱚᱱᱮ ᱚᱞ ᱡᱮᱢᱚᱱ ᱵᱚᱱ ᱵᱟᱧᱪᱟᱣ ᱠᱮᱫᱟ ᱯᱚᱪᱷᱤᱢ ᱵᱟᱝᱞᱟ ᱨᱮ, ᱱᱚᱣᱟ ᱟᱞᱮ ᱞᱮ ᱫᱟᱲᱮ ᱠᱟᱣᱫᱟ, ᱚᱞ ᱪᱤᱠᱤ ᱞᱮ ᱥᱤᱠᱨᱤᱛᱤ ᱦᱚᱪᱚ ᱠᱮᱫᱟ, ᱢᱟᱱᱮ ᱚᱞ ᱞᱮ ᱵᱟᱧᱪᱟᱣ ᱠᱮᱫᱟ, ᱨᱚᱲ ᱞᱮ ᱵᱟᱧᱪᱟᱣ ᱠᱮᱫᱟ, ᱚᱱᱟ ᱞᱮ ᱮᱭᱤᱴ ᱥᱤᱰᱩᱞ ᱦᱚᱪᱚ ᱠᱮᱫᱟ, ᱞᱮᱝᱜᱩᱭᱮᱡᱽ᱾ ᱛᱮᱦᱮᱧ ᱫᱷᱚᱨᱚᱢ ᱵᱟᱧᱪᱟᱣ ᱞᱮ ᱪᱷᱩᱴᱟᱹᱣ ᱠᱟᱱᱟ᱾ ᱟᱞᱮ ᱱᱚᱰᱮ ᱥᱟᱹᱨᱤ ᱫᱷᱚᱨᱚᱢ ᱠᱳᱰ ᱠᱚᱢᱤᱴᱤ ᱵᱮᱝᱜᱚᱞ ᱨᱮ ᱛᱮᱭᱟᱨ ᱟᱠᱟᱫᱟ, ᱡᱷᱟᱲᱠᱷᱚᱸᱰ ᱨᱮ, ᱩᱲᱤᱥᱥᱟ ᱨᱮᱦᱚᱸ ᱱᱤᱛᱚᱜ ᱦᱚᱲ ᱠᱚ ᱢᱮᱢᱵᱟᱨᱚᱜ ᱠᱟᱱᱟ᱾ ᱟᱹᱰᱤ ᱦᱚᱲ ᱜᱮ ᱠᱤᱪᱷᱩ ᱠᱚ ᱞᱟᱹᱭᱫᱟ, ᱟᱞᱮ ᱥᱟᱨᱱᱟ ᱞᱮ ᱞᱟᱹᱭ ᱛᱟᱦᱮᱸᱫ ᱛᱚ, ᱠᱤᱱᱛᱩ ᱥᱟᱨᱱᱟ ᱨᱮᱫᱚ ᱟᱵᱚ ᱡᱚᱢᱥᱤᱢ ᱵᱤᱱᱛᱤ ᱨᱮ ᱚᱠᱟ ᱦᱚᱸ ᱩᱞᱞᱮᱠᱷ ᱵᱟᱹᱱᱩᱜ ᱛᱟᱵᱚᱱᱟ᱾ ᱟᱨ ᱜᱩᱨᱩ ᱜᱚᱢᱠᱮ ᱫᱚ ᱥᱟᱨᱱᱟ ᱠᱟᱛᱷᱟ ᱫᱚ ᱵᱟᱭ ᱞᱟᱹᱭ ᱦᱚᱴᱚ ᱠᱟᱫᱟ, ᱟᱹᱰᱤ ᱠᱚ ᱞᱟᱹᱭ ᱮᱫᱟ᱾ ᱮᱵᱚᱝ ᱟᱨᱦᱚᱸ ᱫᱩᱨᱵᱷᱟᱜᱽᱜᱚ ᱡᱤᱱᱤᱥ, ᱩᱲᱤᱥᱥᱟ ᱨᱮ ᱠᱤᱪᱷᱩ ᱵᱳᱭ ᱱᱮᱛᱟᱨ ᱜᱩᱨᱩ ᱜᱚᱢᱠᱮᱭᱟᱜ ᱠᱚ ᱪᱷᱟᱯᱟᱭᱮᱫᱟ, ᱪᱮᱛᱟᱱ ᱨᱮ ᱥᱟᱨᱱᱟ ᱫᱷᱚᱨᱚᱢ ᱜᱩᱨᱩ ᱜᱚᱢᱠᱮ ᱠᱚ ᱢᱮᱛᱟᱭ ᱠᱟᱱᱟ᱾ ᱜᱩᱨᱩ ᱜᱚᱢᱠᱮ ᱡᱮᱣᱮᱫ ᱛᱟᱦᱮᱸ ᱨᱮ ᱡᱟᱦᱟᱸ ᱵᱳᱭᱮ ᱪᱷᱟᱯᱟ ᱟᱠᱟᱫᱟ, ᱚᱱᱟ ᱠᱚ ᱟᱞᱮ ᱴᱷᱮᱱ ᱢᱮᱱᱟᱜᱼᱟ, ᱚᱠᱟ ᱴᱷᱮᱱ ᱦᱚᱸ ᱚᱱᱟ ᱠᱟᱛᱷᱟ ᱠᱚᱫᱚ ᱵᱟᱭ ᱞᱟᱹᱭ ᱦᱚᱴᱚ ᱟᱠᱟᱫᱟ᱾ ᱠᱟᱡᱮ ᱱᱚᱝᱠᱟ ᱫᱚ ᱢᱤᱫᱴᱟᱝ ᱧᱩᱛᱩᱢᱟᱱ ᱥᱤᱠᱠᱷᱟᱵᱤᱫ ᱫᱚ ᱟᱞᱚᱯᱮ ᱠᱷᱟᱴᱚᱭᱮ ᱛᱟᱵᱚᱱᱟ᱾ ᱜᱩᱨᱩ ᱜᱚᱢᱠᱮ ᱡᱟᱦᱟᱸ ᱚᱱᱮ ᱪᱮᱢᱮᱡᱩᱲᱤ ᱨᱮᱱᱟᱜ ᱠᱟᱛᱷᱟᱢ ᱞᱟᱹᱭ ᱠᱮᱫ ᱛᱟᱵᱚᱱᱟ, ᱚᱸᱰᱮ ᱟᱹᱰᱤ ᱦᱚᱲ ᱠᱚ ᱯᱨᱚᱪᱟᱨ ᱞᱮᱫᱟ, ᱥᱟᱨᱱᱟ ᱫᱷᱚᱨᱚᱢ ᱯᱨᱚᱪᱟᱨᱮ ᱦᱤᱡᱩᱜ ᱠᱟᱱᱟ ᱜᱩᱨᱩ ᱜᱚᱢᱠᱮ᱾ ᱵᱮᱝᱜᱚᱞ ᱠᱷᱚᱱ ᱥᱤᱞᱫᱟᱹ ᱠᱚᱨᱮᱱ ᱵᱤᱵᱷᱤᱱᱱᱚ ᱦᱚᱲ ᱠᱚ ᱚᱱᱟ ᱠᱚ ᱟᱹᱰᱤ ᱯᱨᱚᱛᱤᱵᱟᱫ ᱠᱚ ᱥᱮᱱ ᱟᱠᱟᱱᱟ, ᱵᱟᱝ, ᱥᱟᱨᱱᱟ ᱫᱷᱚᱨᱚᱢ ᱵᱟᱵᱚᱱ ᱯᱨᱚᱪᱟᱨ ᱦᱚᱪᱚᱭᱟ᱾ ᱠᱤᱱᱛᱩ ᱚᱸᱰᱮ ᱠᱚ ᱞᱟᱹᱭ, ᱩᱱᱤ ᱥᱟᱨᱱᱟ ᱫᱷᱚᱨᱚᱢ ᱠᱟᱛᱷᱟ ᱜᱮ ᱵᱟᱭ ᱞᱟᱹᱭ ᱠᱟᱫᱟ᱾ ᱩᱱᱤ ᱫᱚ ᱞᱟᱹᱭ ᱠᱟᱱᱟ, ᱵᱚᱭᱦᱟ, ᱱᱚᱣᱟ ᱯᱟᱲᱦᱟᱜ ᱯᱮ, ᱚᱞ ᱥᱮᱬᱟᱭ ᱯᱮ᱾ Welcome back to Santhali Thought. ᱧᱮᱞ ᱫᱟᱠᱚ, ᱵᱟᱵᱟ, ᱡᱩᱫᱤ ᱜᱟᱱᱚᱜᱼᱟ, ᱛᱟᱦᱚᱞᱮ ᱫᱚ ᱜᱟᱱ ᱮᱱᱟ᱾ ᱠᱤᱱᱛᱩ ᱦᱟᱸᱰᱮ ᱥᱮᱱ ᱠᱟᱛᱮ ᱥᱟᱞᱠᱷᱟᱱ ᱵᱟᱹᱵᱩ ᱪᱮᱫ ᱮ ᱵᱷᱩᱞ ᱠᱮᱫ ᱛᱟᱞᱮᱭᱟ, ᱟᱞᱮ ᱞᱮ ᱵᱩᱡᱷᱟᱹᱣ ᱠᱮᱫᱟ᱾ ᱯᱨᱚᱫᱷᱟᱱ ᱢᱚᱱᱛᱨᱤ ᱥᱟᱶ ᱞᱮ ᱧᱟᱯᱟᱢ ᱮᱱᱟ ᱴᱷᱤᱠ ᱜᱮ, ᱮᱵᱚᱝ ᱧᱟᱯᱟᱢ ᱥᱚᱢᱚᱭ ᱜᱮ ᱯᱨᱚᱛᱷᱚᱢ ᱨᱮᱜᱮ ᱪᱮᱫ ᱞᱮ ᱦᱟᱲᱟᱜ ᱮᱱᱟ, ᱟᱞᱮ ᱞᱮ ᱥᱚᱵᱠᱟᱣ ᱮᱱᱟ᱾ 16 ᱰᱤᱥᱮᱢᱵᱚᱨ ᱚᱱᱟ ᱞᱮ ᱢᱤᱴᱤᱝ ᱮᱫᱟ, ᱚᱱᱟ ᱞᱮ ᱯᱷᱟᱭᱱᱮᱞ ᱮᱫᱟ ᱡᱮ ᱜᱟᱯᱟ 17 ᱰᱤᱥᱮᱢᱵᱚᱨ ᱯᱨᱚᱫᱷᱟᱱ ᱢᱚᱱᱛᱨᱤ ᱥᱟᱶ ᱵᱚᱱ ᱨᱚᱯᱚᱲᱟ᱾ ᱢᱮᱢᱳᱨᱮᱱᱰᱟᱢ ᱨᱮ ᱪᱮᱫ ᱛᱟᱦᱮᱱᱟ? ᱩᱱᱤ ᱥᱟᱞᱠᱷᱟᱱ ᱵᱟᱹᱵᱩ ᱤᱪᱪᱷᱟᱹ ᱠᱟᱛᱮ ᱚᱞᱪᱤᱠᱤ ᱠᱟᱛᱷᱟ ᱫᱚᱭ ᱵᱟᱫ ᱠᱮᱫᱟ᱾ ᱚᱸᱰᱮ ᱤᱧ ᱫᱚᱢᱮᱧ ᱟᱯᱚᱛᱛᱤ ᱠᱮᱫ ᱛᱟᱞᱮᱭᱟ, ᱟᱞᱮ ᱞᱮ ᱠᱷᱟᱹᱯᱟᱹᱨᱤᱭᱮᱱᱟ, ᱟᱞᱮ ᱞᱮ ᱞᱟᱹᱭᱫᱟ, ᱵᱟᱝ, ᱚᱱᱟ ᱡᱩᱫᱤ ᱚᱞᱪᱤᱠᱤ ᱵᱟᱯᱮ ᱢᱮᱥᱟᱭᱟ, ᱟᱥᱮᱠᱟ ᱳᱭᱮᱥᱴ ᱵᱮᱝᱜᱚᱞ ᱫᱚ ᱯᱨᱚᱫᱷᱟᱱ ᱢᱚᱱᱛᱨᱤ ᱥᱟᱶ ᱵᱟᱭ ᱧᱟᱯᱟᱢ᱾ ᱡᱮᱢᱱᱤ ᱚᱱᱟ ᱠᱟᱛᱷᱟ ᱞᱮ ᱞᱟᱹᱭ ᱠᱮᱫᱟ, ᱞᱟᱥᱴ ᱨᱮᱠᱚ ᱢᱮᱥᱟ ᱠᱮᱫᱟ᱾ ᱮᱵᱚᱝ ᱤᱱᱟᱹ ᱠᱟᱛᱷᱟ ᱜᱮ ᱢᱮᱢᱳᱨᱮᱱᱰᱟᱢ ᱨᱮ ᱟᱞᱮ ᱞᱮ ᱢᱮᱥᱟᱣᱟᱫ ᱛᱟᱦᱮᱸᱫ ᱡᱮ ᱥᱟᱱᱛᱟᱞᱤ ᱫᱚ ᱚᱥᱴᱨᱤᱠ ᱵᱷᱟᱥᱟ ᱜᱳᱥᱴᱷᱤ ᱨᱮᱱᱟᱜ ᱵᱷᱟᱥᱟ ᱠᱟᱱᱟ, it has own script Ol Chiki, which has been recognized by Government of West Bengal. ᱱᱤᱭᱟᱹ ᱠᱟᱛᱷᱟ ᱜᱮ ᱩᱱᱤ ᱵᱟᱭ ᱢᱮᱥᱟ ᱦᱚᱪᱚ ᱟᱞᱮ ᱠᱟᱱᱟ᱾ ᱪᱮᱫᱟᱜ ᱵᱟᱭ ᱢᱮᱥᱟ ᱦᱚᱪᱚ ᱟᱞᱮ ᱠᱟᱱᱟ? ᱠᱟᱨᱚᱱ ᱦᱚᱸᱞᱮ ᱵᱟᱲᱟᱭ ᱧᱟᱢ ᱠᱮᱫᱟ᱾ ᱡᱮᱦᱮᱛᱩ ᱨᱟᱡᱽᱱᱤᱛᱤ ᱨᱮᱱ ᱦᱚᱲ, ᱞᱟᱹᱭᱫᱟ ᱚᱱᱟ CPM ᱟᱜ ᱥᱩᱵᱤᱫᱷᱟᱜ ᱛᱟᱠᱚᱣᱟ, ᱚᱱᱟ ᱫᱚ ᱵᱟᱵᱚᱱ ᱢᱮᱥᱟᱭᱟ᱾ ᱚᱱᱟ ᱫᱚ ᱟᱡ ᱨᱮᱱ ᱪᱮᱞᱟ ᱠᱚᱠᱚ ᱞᱟᱹᱭᱟᱫ ᱞᱮᱭᱟ, ᱠᱤᱱᱛᱩ ᱟᱞᱮ ᱫᱚ ᱚᱱᱟ ᱫᱚ ᱵᱟᱝ, ᱟᱞᱮ ᱞᱮ ᱠᱷᱚᱡᱽ ᱠᱟᱱᱟ ᱤᱛᱤᱦᱟᱥ, ᱚᱞᱪᱤᱠᱤ ᱨᱮᱱᱟᱜ ᱥᱤᱠᱨᱤᱛᱤ, ᱱᱚᱣᱟ ᱞᱮ ᱮᱥᱴᱟᱵᱞᱤᱥ ᱮᱫᱟ᱾ ᱮᱨᱯᱚᱨ ᱚᱠᱚᱭᱟᱜ ᱪᱮᱫ ᱥᱩᱵᱤᱫᱷᱟᱭᱮᱱᱟ ᱚᱱᱟ ᱫᱚ ᱵᱟᱞᱮ ᱧᱮᱞᱟ᱾ ᱟᱫᱚ ᱡᱟᱭᱦᱳᱠ, ᱚᱱᱟ ᱨᱮ ᱩᱱᱤ ᱨᱮᱵᱮᱱ ᱮᱱᱟᱭ᱾ ᱮᱵᱟᱨ ᱯᱨᱚᱫᱷᱟᱱ ᱢᱚᱱᱛᱨᱤ ᱥᱟᱶ ᱡᱚᱠᱷᱚᱱ ᱞᱮ ᱧᱟᱯᱟᱢ ᱮᱱᱟ, ᱡᱟᱦᱟᱸ ᱨᱮ ᱚᱞᱪᱤᱠᱤ ᱵᱟᱭ ᱵᱟᱛᱟᱣᱮᱫ ᱛᱟᱦᱮᱸᱫ, ᱤᱱᱟᱹ ᱦᱤᱞᱳᱜ ᱵᱚᱞᱚ ᱥᱚᱢᱚᱭ ᱠᱷᱟᱱ ᱜᱮ, ᱵᱚᱞᱚᱱ ᱥᱚᱢᱚᱭ ᱨᱮᱜᱮ ᱚᱴᱚᱞ ᱵᱤᱦᱟᱨᱤ ᱵᱟᱡᱽᱯᱮᱭᱤ ᱜᱮ ᱛᱟᱦᱮᱸ ᱠᱟᱱᱟ ᱯᱨᱚᱫᱷᱟᱱ ᱢᱚᱱᱛᱨᱤ᱾ ᱟᱫᱚ ᱞᱮ, "बोलिए मुर्मू जी, क्या समाचार?" ᱟᱫᱚ ᱞᱟᱹᱭᱫᱟ, "संताल लोग सर संताली को आठवां सूची में शामिल करने का मांग करता है।" ᱟᱫᱚ ᱞᱟᱹᱭᱫᱟ, "बहुत देर हो गया", ᱵᱚᱦᱚᱜ ᱮ ᱴᱷᱮᱯᱮ ᱠᱮᱫᱟ᱾ ᱟᱫᱚ ᱟᱨᱦᱚᱸ ᱠᱩᱞᱤ ᱜᱚᱫ ᱠᱮᱫᱮᱭᱟ, "नहीं सर, उसको तो करना पड़ेगा।" ᱟᱫᱚ ᱞᱟᱹᱭᱫᱟ, "संताली का कोई स्क्रिप्ट है?" ᱟᱫᱚ ᱞᱟᱹᱭᱫᱟ, "ᱦᱮᱸ, ᱦᱮᱸ, क्या नाम?" ᱟᱫᱚ, "ᱚᱞᱪᱤᱠᱤ᱾" ᱤᱱᱟᱹᱜ ᱫᱷᱟᱹᱨᱤᱡ ᱞᱟᱹᱭ ᱯᱚᱨᱮ ᱜᱮ ᱤᱧ ᱟᱫᱚ ᱟᱹᱰᱤ ᱯᱩᱴᱩ ᱨᱚᱲᱤᱧ ᱮᱦᱚᱵ ᱜᱚᱫ ᱠᱮᱫᱟ᱾ ᱤᱧ ᱫᱚ ᱦᱤᱱᱫᱤ ᱡᱮᱦᱮᱛᱩ ᱩᱱᱟᱹᱜ ᱵᱷᱟᱜᱮ ᱵᱟᱹᱧ ᱫᱟᱲᱮᱭᱟᱜ ᱠᱟᱱᱟ, ᱪᱷᱚᱲᱮ ᱪᱷᱚᱲᱮ ᱤᱝᱞᱤᱥ ᱫᱚᱧ ᱫᱟᱲᱮᱭᱟᱜ ᱠᱟᱱ ᱜᱮᱭᱟ᱾ ᱟᱫᱚᱧ ᱢᱮᱛᱟᱭ ᱠᱟᱱᱟ, "Sir, yes, that Ol Chiki has been recognized by the Government of West Bengal on 2nd June 1979." ᱪᱮᱫᱟᱜ ᱥᱮ 1979 ᱨᱮᱱᱟᱜ 2 ᱡᱩᱱ ᱜᱚᱵᱷᱢᱮᱱᱴ ᱮ ᱜᱷᱳᱥᱚᱱᱟ ᱞᱮᱫᱟ, ᱜᱚᱵᱷᱢᱮᱱᱴ ᱚᱨᱰᱟᱨ ᱫᱚ 5 ᱡᱩᱞᱟᱭ ᱩᱰᱩᱠ ᱞᱮᱱᱟ᱾ ᱟᱨ and this is the evidence that the Chief Minister of West Bengal, Jyoti Basu, has given grand reception to the inventor of Ol Chiki, Pandit Raghunath Murmu, and this is the evidence. ᱠᱟᱜᱚᱡᱽ ᱯᱚᱠᱮᱴ ᱠᱷᱚᱱ ᱩᱰᱩᱠ ᱠᱟᱛᱮᱧ ᱮᱢᱟᱫᱮᱭᱟ᱾ ᱢᱟᱱᱮ ᱵᱟᱲᱟᱭ ᱫᱚᱦᱚ ᱟᱠᱟᱫ ᱞᱮᱠᱟ ᱡᱮ ᱱᱚᱣᱟ ᱠᱚ ᱦᱤᱡᱩᱜᱼᱟ ᱠᱚᱥᱪᱮᱱ, ᱱᱚᱜᱼᱚ ᱱᱚᱝᱠᱟ ᱠᱟᱛᱮ ᱞᱮ ᱥᱟᱯᱲᱟᱣ ᱠᱟᱛᱮ ᱞᱮ ᱥᱮᱱ ᱞᱮᱱᱟ᱾ ᱚᱱᱟ ᱞᱮ ᱮᱢᱟᱫᱮᱭᱟ, ᱟᱫᱚ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱦᱟᱱᱟ ᱱᱟᱣᱟ ᱞᱮ ᱜᱟᱞᱢᱟᱨᱟᱣ ᱮᱱᱛᱮ ᱟᱫᱚ ᱩᱰᱩᱠ ᱮᱱᱟ᱾ ᱢᱮᱱᱠᱷᱟᱱ ᱥᱟᱞᱠᱷᱟᱱ ᱵᱟᱹᱵᱩ ᱩᱱᱟᱹᱜ ᱵᱟᱝᱜᱮ ᱯᱨᱮᱥᱟᱨ ᱞᱮᱫᱟᱭ ᱡᱮ ᱱᱚᱣᱟ ᱦᱩᱭᱩᱜ ᱢᱟ᱾ ᱩᱱᱤ ᱠᱷᱟᱹᱞᱤ ᱞᱟᱹᱭ ᱠᱮᱫᱟ, "ᱥᱟᱨ, ᱫᱮᱠᱷᱤ", ᱟᱫᱚ ᱞᱟᱹᱭᱫᱟ, "ᱱᱤᱭᱟᱹ ᱵᱚᱦᱩᱛ ᱫᱮᱨ ᱦᱳ ᱜᱮᱭᱟ᱾" ᱟᱫᱚ ᱡᱚᱠᱷᱚᱱ ᱞᱮ ᱩᱰᱩᱠᱚᱜ ᱠᱟᱱᱟ, ᱢᱤᱫ ᱥᱟᱶᱛᱮ ᱟᱞᱮ ᱯᱨᱟᱭ 17 ᱡᱚᱱ ᱦᱚᱲ ᱞᱮ ᱵᱚᱞᱚ ᱟᱠᱟᱱᱟ, 17 ᱥᱮ 19 ᱡᱚᱱ, 19 ᱡᱚᱱ᱾ ᱟᱫᱚ ᱚᱱᱟ ᱦᱚᱛᱮᱡ ᱛᱮᱜᱮ ᱟᱫᱚ ᱢᱟᱛᱨᱚ ᱛᱩᱨᱩᱭ ᱜᱚᱴᱟᱝ ᱪᱮᱭᱟᱨ ᱜᱮ ᱥᱟᱢᱟᱝ ᱨᱮᱫᱚ ᱢᱮᱱᱟᱜᱼᱟ᱾ ᱟᱫᱚ ᱵᱟᱹᱠᱤ ᱫᱚᱞᱮ ᱛᱤᱸᱜᱩ ᱞᱮᱱᱟ᱾ ᱟᱫᱚ ᱩᱰᱩᱠᱚᱜ ᱡᱚᱠᱷᱚᱱ ᱤᱧ ᱫᱚ ᱢᱩᱪᱟᱹᱫ ᱥᱮᱫ ᱤᱧ ᱩᱰᱩᱠᱚᱜ ᱠᱟᱱᱟ, ᱩᱱ ᱥᱚᱢᱚᱭ ᱤᱧ ᱞᱟᱹᱭ ᱮᱫᱟ, ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ ᱥᱮᱫ ᱛᱤ ᱩᱫᱩᱜ ᱠᱟᱛᱮ ᱱᱚᱝᱠᱟ ᱞᱟᱹᱭ ᱮᱫᱟ, "Sir, you are the first Prime Minister of India who is listening the grievances of the Santals personally. So we are very much optimist. So please give your favorable consideration in favor of Santali." ᱟᱫᱚ ᱞᱟᱹᱭ ᱠᱮᱫᱟ, "ᱦᱮᱸ, ᱛᱚᱵ ᱛᱚ ᱦᱟᱢ ᱤᱛᱤᱦᱟᱥ ᱢᱮ ᱨᱮᱠᱚᱨᱰ ᱠᱤᱭᱟ ᱦᱟᱭ᱾" ᱟᱫᱚ, "Yes sir, you have made the record." ᱱᱚᱣᱟ ᱠᱚ ᱞᱟᱹᱭ ᱠᱟᱛᱮ ᱞᱮ ᱩᱰᱩᱠ ᱦᱮᱡ ᱟᱠᱟᱱᱟ᱾ ᱱᱟᱛᱮ ᱩᱰᱩᱠ ᱦᱮᱡ ᱠᱟᱛᱮ ᱡᱚᱱᱛᱚᱨ ᱢᱚᱱᱛᱚᱨ ᱞᱮ ᱫᱷᱚᱨᱱᱟᱭᱮᱫ ᱛᱟᱦᱮᱸᱫ, ᱱᱚᱰᱮ ᱫᱚᱢᱮ ᱠᱷᱟᱹᱯᱟᱹᱨᱤ ᱞᱟᱜᱟᱣ ᱟᱠᱟᱱ ᱛᱟᱞᱮᱭᱟ᱾ 50-60 ᱡᱚᱱ ᱞᱮᱠᱟ ᱞᱮ ᱛᱟᱦᱮᱸ ᱠᱟᱱᱟ᱾ ᱚᱸᱰᱮ ᱛᱟᱦᱮᱸ ᱠᱟᱱᱟ ᱱᱤᱛᱭᱟᱱᱚᱱᱫᱚ ᱦᱮᱢᱵᱨᱚᱢ, ᱯᱷᱚᱴᱤᱠ ᱦᱮᱢᱵᱨᱚᱢ, ᱥᱤᱱᱤᱭᱟᱨ ᱥᱤᱱᱤᱭᱟᱨ ᱦᱚᱲ, ᱟᱨᱦᱚᱸ ᱟᱹᱰᱤ ᱠᱤᱪᱷᱩ ᱡᱟᱦᱟᱸᱭ ᱠᱚ ᱵᱟᱠᱚ ᱵᱚᱞᱚ ᱫᱟᱲᱮ ᱠᱟᱣᱫᱟ᱾ ᱦᱟᱸᱰᱮ ᱟᱞᱮ ᱫᱚ ᱚᱸᱰᱮ ᱫᱚ 11 ᱡᱚᱱ ᱵᱚᱞᱚ ᱠᱟᱛᱷᱟ, ᱛᱟᱹᱣ ᱥᱟᱞᱠᱷᱟᱱ ᱵᱟᱹᱵᱩ ᱵᱟᱝ ᱵᱟᱝᱛᱮ ᱮᱠᱫᱚᱢ 19 ᱡᱚᱱᱮ ᱥᱟᱢᱵᱟᱣ ᱠᱮᱫ ᱠᱚᱣᱟ᱾ ᱮᱱᱛᱮ ᱱᱩᱠᱩ ᱦᱟᱲᱟᱢ ᱠᱚᱠᱚ ᱵᱟᱫ ᱮᱱᱟ᱾ ᱟᱫᱚ ᱠᱚ ᱵᱟᱫ ᱮᱱ ᱠᱷᱟᱱ ᱫᱚ ᱚᱸᱰᱮ ᱦᱚᱸ ᱪᱮᱫ ᱞᱮᱠᱟ ᱥᱚᱢᱚᱥᱥᱟ ᱦᱩᱭᱱᱟ, ᱠᱟᱹᱡ ᱞᱟᱸᱫᱟ ᱠᱟᱛᱷᱟᱧ ᱞᱟᱹᱭ ᱛᱟᱵᱚᱱᱟ᱾ ᱱᱤᱛᱭᱟᱱᱚᱱᱫᱚ ᱦᱮᱢᱵᱨᱚᱢ ᱫᱚ ᱞᱤᱥᱴ ᱨᱮ ᱛᱟᱦᱮᱸ ᱠᱟᱱᱟᱭ᱾ ᱟᱫᱚ ᱜᱟᱹᱰᱤ ᱨᱮ ᱡᱚᱠᱷᱚᱱ ᱠᱚ ᱤᱫᱤᱭᱮᱫ ᱠᱚᱣᱟ, ᱟᱫᱚ ᱤᱧ ᱟᱨ ᱥᱟᱞᱠᱷᱟᱱ ᱢᱩᱨᱢᱩ ᱫᱚ ᱤᱧ ᱟᱨ ᱫᱩᱠᱷᱤᱨᱟᱢ ᱫᱚ ᱟᱭᱟᱜ ᱯᱨᱟᱭᱵᱷᱮᱴ ᱜᱟᱹᱰᱤ ᱨᱮᱜᱮ ᱥᱚᱵ ᱥᱚᱢᱚᱭ ᱫᱚᱦᱚ ᱟᱠᱟᱫ ᱞᱤᱧᱟ᱾ ᱵᱟᱲᱟᱭ ᱱᱩᱠᱤᱱ ᱜᱮ ᱦᱚᱲ ᱠᱤᱱ ᱡᱟᱣᱨᱟᱭᱮᱫ ᱠᱚᱣᱟ᱾ ᱟᱨ ᱮᱢᱯᱤ ᱠᱚᱣᱟᱜ ᱢᱤᱫᱴᱟᱝ ᱵᱟᱥ ᱮ ᱵᱮᱵᱚᱥᱛᱷᱟ ᱠᱟᱜ ᱠᱚᱣᱟ ᱵᱟᱹᱠᱤ ᱦᱚᱲ ᱫᱮᱡ ᱞᱟᱹᱜᱤᱫ᱾ ᱟᱫᱚ ᱢᱩᱪᱟᱹᱫ ᱨᱮ ᱱᱤᱛᱭᱟᱱᱚᱱᱫᱚ ᱦᱮᱢᱵᱨᱚᱢ ᱮ ᱫᱮᱡᱚᱜᱼᱟ᱾ ᱩᱱ ᱥᱚᱢᱚᱭ ᱥᱮᱱᱟᱯᱚᱛᱤ ᱢᱟᱱᱰᱤ ᱢᱮᱱᱛᱮ ᱢᱤᱫᱴᱟᱝ ᱡᱷᱟᱲᱜᱨᱟᱢ ᱨᱤᱱᱤᱡ ᱢᱮᱱᱟᱭᱟ, ᱩᱱᱤ ᱦᱟᱲᱟᱢ ᱥᱩᱨ ᱨᱮ ᱥᱮᱱ ᱛᱮ ᱦᱟᱲᱟᱢ ᱱᱚᱝᱠᱟ ᱠᱚᱠᱷᱟ ᱥᱟᱦᱟ ᱠᱟᱛᱮ ᱟᱡ ᱫᱟᱹᱲ ᱫᱚ ᱮᱱᱛᱮ ᱫᱚᱨᱡᱟᱭ ᱵᱚᱱᱫᱚ ᱜᱚᱫ ᱠᱟᱫᱟ᱾ ᱟᱫᱚ, "ᱟᱨᱮ, ᱦᱳ ᱜᱮᱭᱟ?" "ᱦᱮᱸ, ᱦᱳ ᱜᱮᱭᱟ, ᱦᱳ ᱜᱮᱭᱟ᱾" ᱟᱫᱚ ᱫᱷᱟᱯ ᱫᱷᱟᱯ ᱮᱠᱫᱚᱢ ᱫᱟᱞ ᱫᱟᱞ ᱠᱮᱫᱟ, ᱜᱟᱹᱰᱤ ᱠᱚ ᱞᱟᱜᱟ ᱠᱮᱫᱟ᱾ ᱟᱫᱚ ᱦᱚᱸᱜᱼᱚ ᱱᱚᱣᱟ ᱠᱟᱱᱰ ᱦᱩᱭ ᱠᱟᱱᱟ, ᱱᱚᱣᱟ ᱫᱚ ᱤᱛᱤᱦᱟᱥ ᱨᱮ ᱚᱞ ᱵᱟᱹᱱᱩᱜᱼᱟ, ᱢᱮᱱᱠᱷᱟᱱ ᱱᱚᱣᱟ ᱫᱚ ᱜᱷᱚᱴᱚᱱᱟ, ᱤᱧ ᱛᱚ ᱱᱤᱡᱮᱧ ᱛᱟᱦᱮᱸ ᱠᱟᱱᱟ᱾ ᱟᱫᱚ ᱦᱚᱸᱜᱼᱚ ᱱᱚᱝᱠᱟ ᱠᱟᱛᱮ ᱩᱱᱤ ᱦᱩᱴᱤᱡ ᱯᱟᱹᱥᱤᱨ ᱦᱚᱴᱚ ᱠᱟᱫᱮᱭᱟᱭ᱾ ᱟᱫᱚ ᱦᱟᱸᱰᱮ ᱛᱮᱞᱮ ᱜᱟᱞᱢᱟᱨᱟᱣ ᱠᱟᱛᱮ ᱞᱮ ᱨᱩᱣᱟᱹᱲ ᱦᱮᱡ ᱮᱱᱟ᱾ ᱟᱫᱚ ᱵᱟᱨ ᱵᱟᱨ ᱞᱮ ᱢᱮᱛᱟᱭ ᱠᱟᱱᱟ, "ᱥᱟᱞᱠᱷᱟᱱ ᱵᱟᱹᱵᱩ, ᱫᱮᱱ ᱵᱚᱱ ᱯᱨᱮᱥ ᱠᱚᱱᱯᱷᱟᱨᱮᱱᱥᱟ᱾" ᱩᱱᱤ ᱯᱨᱮᱥ ᱠᱚᱱᱯᱷᱟᱨᱮᱱᱥ ᱵᱟᱭ ᱨᱮᱵᱮᱱ ᱠᱟᱱᱟ᱾ ᱞᱟᱹᱭᱫᱟ, "ᱴᱷᱤᱠ ᱜᱮᱭᱟ, ᱱᱚᱣᱟ ᱫᱚ ᱚᱞ ᱠᱟᱛᱮ ᱵᱚᱱ ᱮᱢᱟ ᱠᱚᱣᱟ᱾" ᱟᱫᱚ ᱚᱞ ᱠᱟᱛᱮ ᱯᱤᱴᱤᱟᱭ ᱚᱯᱷᱤᱥ ᱨᱮ ᱟᱫᱚᱭ ᱤᱫᱤ ᱦᱚᱴᱚ ᱠᱟᱫᱟ᱾ ᱯᱨᱮᱥ ᱴᱨᱟᱥᱴ ᱚᱯᱷ ᱤᱱᱰᱤᱭᱟ ᱫᱤᱞᱞᱤ ᱨᱮ ᱤᱫᱤ ᱦᱚᱴᱚ ᱠᱟᱫᱟᱭ᱾ ᱛᱟᱦᱚᱞᱮ ᱵᱮᱯᱟᱨᱴᱟᱜ ᱫᱚ ᱵᱟᱝ ᱯᱷᱟᱥ ᱞᱮᱱᱟ᱾ ᱟᱫᱚ ᱤᱱᱟᱹ ᱧᱤᱫᱟᱹ ᱜᱮ ᱟᱨᱦᱚᱸ ᱨᱟᱡᱽᱱᱟᱛᱷ ᱥᱤᱝ ᱥᱟᱶ ᱟᱞᱮ ᱞᱮ ᱧᱟᱯᱟᱢ ᱞᱮ ᱥᱮᱱ ᱮᱱᱟ, ᱡᱟᱦᱟᱸᱭ ᱨᱟᱡᱽᱱᱟᱛᱷ ᱥᱤᱝ ᱱᱤᱛᱚᱜ ᱫᱚ ᱜᱚᱵᱷᱚᱨᱱᱢᱮᱱᱴ ᱚᱯᱷ ᱤᱱᱰᱤᱭᱟᱭᱤᱡ ᱰᱤᱯᱷᱮᱱᱥ ᱢᱤᱱᱤᱥᱴᱟᱨ ᱟᱠᱟᱱᱟᱭ᱾ ᱩᱱ ᱫᱚ ᱩᱱᱤ ᱫᱚ ᱛᱟᱦᱮᱸ ᱠᱟᱱᱟ ᱚᱞ ᱤᱱᱰᱤᱭᱟ ᱵᱤᱡᱮᱯᱤ ᱨᱤᱱᱤᱡ ᱢᱟᱱᱮ ᱯᱨᱮᱥᱤᱰᱮᱱᱴ᱾ ᱛᱚ ᱩᱱᱤ ᱴᱷᱮᱱ ᱡᱚᱠᱷᱚᱱ ᱞᱮ ᱥᱮᱱ ᱮᱱᱟ, ᱩᱱ ᱥᱚᱢᱚᱭ ᱨᱮᱱᱟᱜ ᱟᱥᱚᱞ ᱡᱤᱱᱤᱥ ᱫᱚᱞᱮ ᱵᱩᱡᱽ ᱧᱟᱢ ᱮᱫᱟ, ᱪᱮᱫᱟᱜ ᱥᱟᱞᱠᱷᱟᱱ ᱵᱟᱹᱵᱩ ᱫᱚ ᱩᱱᱟᱹᱜ ᱮᱜᱨᱮᱥᱤᱵᱷᱞᱤ ᱫᱚ ᱥᱟᱱᱛᱟᱲᱤ ᱞᱟᱹᱜᱤᱫ ᱵᱟᱭ ᱠᱷᱚᱡᱽ ᱠᱟᱱᱟ᱾ ᱚᱸᱰᱮ ᱩᱱᱤ ᱞᱟᱹᱭ ᱫᱟᱭ, "ᱦᱮᱸ ᱢᱩᱨᱢᱩ ᱡᱤ, ᱦᱟᱢ ᱞᱳᱜ ᱛᱚ ᱥᱚᱵ ᱥᱩᱱ ᱞᱤᱭᱟ, ᱞᱮᱠᱤᱱ ᱟᱯᱠᱳ ᱛᱚ ᱤᱛᱱᱟ ᱟᱥᱟᱱᱤ ᱥᱮ ᱦᱳᱜᱟ ᱠᱮᱭᱥᱮ? ᱟᱯᱠᱳ ᱛᱚ ᱟᱣᱨ ᱵᱟᱲᱟ ᱵᱟᱲᱟ ᱢᱩᱵᱷᱢᱮᱱᱴ ᱠᱟᱨᱱᱟ ᱦᱳᱜᱟ, ᱨᱮᱞ ᱨᱳᱠᱳ ᱠᱤᱡᱤᱭᱮ, ᱨᱟᱥᱛᱟ ᱨᱳᱠᱳ ᱠᱤᱡᱤᱭᱮ, ᱜᱚᱵᱷᱚᱨᱱᱢᱮᱱᱴ ᱠᱳ ᱫᱤᱠᱷᱟᱱᱟ ᱦᱮ, ᱯᱟᱨᱴᱤ ᱠᱳ ᱫᱤᱠᱷᱟᱱᱟ ᱦᱮ ᱠᱤ ᱴᱨᱟᱭᱵᱮᱞ ᱞᱳᱜ ᱟᱯᱠᱟ ᱯᱤᱪᱷᱮ ᱦᱮ, ᱱᱟᱦᱤ ᱛᱚ ᱠᱮᱭᱥᱮ ᱦᱳᱜᱟ?" ᱟᱫᱚ ᱱᱚᱣᱟ ᱫᱚ ᱞᱟᱦᱟ ᱨᱮᱜᱮ ᱟᱞᱮ ᱫᱚ ᱩᱯᱮᱱ ᱵᱟᱹᱵᱩ ᱫᱚᱭ ᱞᱟᱹᱭᱟᱫ ᱞᱮ ᱛᱟᱦᱮᱸᱫ, "ᱥᱟᱞᱠᱷᱟᱱ ᱵᱟᱹᱵᱩ ᱤᱫᱤᱭᱮᱫ ᱯᱮᱭᱟ ᱛᱚ, ᱩᱱᱤ ᱫᱚ ᱢᱩᱠᱠᱷᱚ ᱢᱚᱱᱛᱨᱤ ᱞᱟᱹᱜᱤᱫ ᱮ ᱪᱷᱩᱴᱟᱹᱣ ᱠᱟᱱᱟ᱾" ᱟᱫᱚᱧ ᱞᱟᱹᱭᱫᱟ, "ᱪᱮᱫ ᱨᱮᱱᱟᱜ ᱢᱩᱠᱠᱷᱚ ᱢᱚᱱᱛᱨᱤ?" ᱟᱨᱮ, 15 ᱱᱚᱵᱷᱮᱢᱵᱚᱨ 2000 ᱥᱟᱞ ᱡᱷᱟᱲᱠᱷᱚᱸᱰ ᱨᱟᱡᱽᱡᱚ ᱛᱚ ᱥᱚᱨᱠᱟᱨᱮ ᱜᱷᱳᱥᱚᱱᱟᱭᱟ ᱱᱟᱜ ᱠᱷᱟᱡ, ᱛᱚ ᱚᱸᱰᱮ ᱥᱤᱵᱩ ᱥᱚᱨᱮᱱ ᱛᱟᱞᱚᱢ ᱠᱟᱛᱮ ᱟᱡ ᱡᱟᱛᱮ ᱢᱩᱠᱠᱷᱚ ᱢᱚᱱᱛᱨᱤ ᱢᱟ, ᱚᱱᱟ ᱞᱟᱹᱜᱤᱫ ᱛᱮ ᱟᱯᱮ ᱤᱫᱤᱭᱮᱫ ᱯᱮᱭᱟ᱾ ᱱᱚᱣᱟ ᱡᱤᱱᱤᱥ ᱫᱚ ᱞᱟᱦᱟ ᱵᱟᱞᱮ ᱯᱟᱹᱛᱭᱟᱹᱣ ᱟᱠᱟᱫ ᱛᱟᱭᱟ, ᱢᱮᱱᱠᱷᱟᱱ ᱟᱞᱮ ᱫᱚ ᱚᱱᱟ ᱤᱱᱟᱹ ᱦᱤᱞᱳᱜ ᱟᱫᱚ ᱨᱟᱡᱽᱱᱟᱛᱷ ᱥᱤᱝ ᱥᱟᱶ ᱧᱟᱯᱟᱢ ᱛᱟᱭᱚᱢ ᱚᱸᱰᱮ ᱚᱱᱟᱞᱮ ᱵᱩᱡᱽ ᱠᱮᱫᱟ᱾ ᱟᱫᱚ ᱴᱷᱤᱠ ᱜᱮᱭᱟ, ᱟᱞᱮ ᱫᱚ ᱨᱟᱡᱽᱱᱤᱛᱤ ᱦᱚᱸ ᱨᱟᱡᱽᱱᱤᱛᱤ ᱦᱚᱪᱚᱣᱟᱭ ᱢᱮ, ᱟᱫᱚ ᱟᱞᱮ ᱞᱮᱠᱟᱞᱮ ᱪᱷᱩᱴᱟᱹᱣ ᱠᱟᱱᱟ᱾ ᱟᱫᱚ ᱚᱱᱟᱛᱮ ᱚᱸᱰᱮ ᱠᱷᱚᱱ ᱨᱩᱣᱟᱹᱲ ᱦᱮᱡ ᱠᱟᱛᱮ ᱜᱮ ᱟᱫᱚ ᱩᱯᱮᱱ ᱠᱤᱥᱠᱩ ᱞᱮ ᱢᱮᱛᱟᱭ ᱠᱟᱱᱟ, "ᱜᱚᱢᱠᱮ, ᱡᱟ ᱞᱮ ᱵᱩᱡᱷᱟᱹᱣ ᱮᱱᱟ, ᱱᱤᱛᱚᱜ ᱫᱚ ᱟᱢ ᱠᱤᱱᱛᱩ ᱤᱭᱟᱹ ᱦᱩᱭᱩᱜ ᱛᱟᱢᱟ, ᱢᱤᱫᱴᱟᱝ ᱦᱚᱥᱛᱚᱠᱠᱷᱮᱯ ᱦᱩᱭᱩᱜ ᱛᱟᱢᱟ᱾" ᱟᱫᱚ ᱚᱱᱟᱛᱮ 2000 ᱥᱟᱞ ᱨᱮᱱᱟᱜ 1 ᱟᱜᱚᱥᱴ ᱩᱱᱤ ᱚᱱᱟ ᱵᱤᱞᱮ ᱟᱹᱜᱩ ᱠᱮᱫᱟ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ, ᱮᱵᱚᱝ ᱩᱱ ᱥᱚᱢᱚᱭ 294 ᱡᱚᱱ ᱮᱢᱮᱞᱮ ᱟᱜ ᱚᱱᱟ ᱥᱚᱢᱚᱨᱛᱷᱚᱱᱮ ᱧᱟᱢ ᱠᱮᱫᱟ᱾ ᱚᱸᱰᱮ ᱯᱨᱚᱛᱤᱴᱤ ᱫᱚᱞ ᱚᱸᱰᱮ ᱠᱚ ᱥᱟᱯᱳᱨᱴ ᱞᱮᱫ ᱛᱟᱦᱮᱸᱫ ᱚᱱᱟ, ᱮᱵᱚᱝ ᱚᱱᱟ ᱟᱛᱮ ᱜᱮ ᱩᱱᱤ ᱟᱫᱚᱭ ᱥᱮᱱ ᱞᱮᱱ ᱛᱟᱵᱚᱱᱟ, ᱡᱟᱦᱟᱸ ᱤᱫᱤ ᱦᱚᱴᱚ ᱠᱟᱫᱟᱭ᱾ ᱠᱤᱱᱛᱩ ᱚᱱᱟ ᱢᱟᱲᱟᱝ ᱨᱮ ᱢᱤᱫᱴᱟᱝ ᱤᱧ ᱩᱫᱩᱜ ᱟᱯᱮ ᱛᱟᱵᱚᱱ ᱜᱮ, ᱠᱟᱹᱡ ᱧᱩᱛ ᱯᱮ᱾ ᱦᱚᱸᱜᱼᱚ ᱱᱚᱣᱟ ᱡᱟᱦᱟᱸ ᱵᱤᱞ ᱯᱟᱥ ᱞᱮᱱᱟ, ᱚᱱᱟ ᱵᱤᱞ ᱯᱟᱥ ᱠᱟᱛᱮ 1 ᱟᱜᱚᱥᱴ 2000 ᱥᱟᱞ ᱨᱮ ᱡᱟᱦᱟᱸ ᱵᱤᱞ ᱯᱟᱥ ᱮᱱᱟ, ᱚᱱᱟ ᱟᱫᱚ ᱩᱱ ᱚᱠᱛᱚ ᱨᱤᱱᱤᱡ ᱥᱚᱨᱟᱥᱴᱨᱚ ᱢᱚᱱᱛᱨᱤ ᱠᱟᱢ ᱰᱮᱯᱩᱴᱤ ᱯᱨᱟᱭᱤᱢ ᱢᱤᱱᱤᱥᱴᱟᱨ ᱛᱟᱦᱮᱸ ᱠᱟᱱᱟ ᱮᱞ ᱠᱮ ᱟᱫᱵᱟᱱᱤ, ᱩᱱᱤ ᱴᱷᱮᱱ ᱯᱚᱥᱪᱤᱢ ᱵᱟᱝᱞᱟ ᱵᱤᱫᱷᱟᱱ ᱥᱚᱵᱷᱟ ᱨᱤᱱᱤᱡ ᱞᱤᱰᱟᱨ ᱞᱮᱠᱟᱛᱮ ᱩᱯᱮᱱ ᱠᱤᱥᱠᱩ ᱜᱚᱢᱠᱮ ᱟᱫᱚ ᱚᱱᱟ ᱵᱤᱞᱮ ᱮᱢ ᱦᱚᱴᱚ ᱟᱫᱮᱭᱟ᱾ ᱟᱫᱚ ᱦᱚᱸᱜᱼᱚ ᱠᱚᱫᱚ ᱢᱤᱫᱴᱟᱝ ᱳᱭᱛᱤᱦᱟᱥᱤᱠ ᱫᱚᱞᱤᱞ ᱠᱟᱱ ᱛᱟᱵᱚᱱᱟ ᱡᱮ ᱱᱚᱣᱟ ᱚᱸᱰᱮ ᱠᱚ ᱮᱢ ᱠᱮᱫᱟ᱾ ᱮᱢ ᱠᱮᱫ ᱠᱷᱟᱱ ᱠᱚ, ᱛᱟᱨᱯᱚᱨᱮ ᱱᱚᱣᱟ ᱫᱚ ᱱᱟᱠᱷᱟᱡ ᱟᱫᱚ ᱩᱱᱠᱩ ᱠᱚ ᱨᱩᱣᱟᱹᱲ ᱦᱮᱡ ᱮᱱᱟ᱾ ᱚᱱᱟ ᱯᱚᱨᱮ ᱜᱮ ᱡᱟᱦᱟᱸᱴᱟᱜ ᱦᱩᱭᱮᱱ ᱛᱟᱵᱚᱱᱟ ᱟᱵᱚᱣᱟᱜ, ᱱᱚᱜᱼᱚ ᱱᱟ ᱡᱟᱦᱟᱸ ᱜᱚᱵᱷᱢᱮᱱᱴᱟᱜ ᱚᱨᱰᱟᱨ ᱩᱰᱩᱠ ᱮᱱᱟ, ᱱᱚᱣᱟ ᱫᱚ 26 ᱰᱤᱥᱮᱢᱵᱚᱨ ᱢᱩᱠᱠᱷᱚᱢᱚᱱᱛᱨᱤ ᱥᱟᱶ ᱜᱟᱞᱢᱟᱨᱟᱣ ᱠᱟᱛᱮ ᱱᱚᱜᱼᱚᱭ ᱡᱮ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱡᱟᱦᱟᱸ ᱦᱩᱭᱱᱟ, ᱱᱚᱣᱟ ᱨᱮ ᱟᱫᱚ ᱱᱚᱰᱮ ᱡᱟᱦᱟᱸ ᱤᱭᱟᱹ ᱢᱮᱱᱟᱜᱼᱟ, ᱚᱱᱟ ᱠᱟᱹᱡ ᱚᱞ ᱛᱮᱫ ᱤᱧ ᱱᱟᱥᱮ ᱯᱟᱲᱦᱟᱣ ᱟᱵᱚᱱ ᱠᱟᱱᱟ, ᱚᱸᱰᱮ ᱪᱮᱫ ᱮ ᱞᱟᱹᱞᱟᱹᱭ ᱠᱟᱱᱟ, ᱱᱚᱰᱮ ᱱᱩᱭ ᱠᱚᱢᱤᱴᱤ ᱫᱚ ᱪᱮᱫ ᱠᱟᱹᱢᱤ ᱠᱚ ᱢᱮᱛᱟᱫᱮ ᱛᱟᱦᱮᱸᱫ᱾ ᱦᱮᱸ, ᱚᱱᱟ ᱯᱷᱟᱥᱴ ᱯᱮᱡᱽ ᱨᱮ ᱱᱚᱝᱠᱟᱭ ᱞᱟᱹᱭ ᱠᱟᱫᱟ, ᱱᱚᱰᱮ ᱫᱚ ᱩᱱᱤ ᱞᱟᱹᱞᱟᱹᱭ ᱠᱟᱱᱟᱭ ᱡᱮ, "The undersigned is directed by the order of the governor to say that the state government for some time past have been considering the feasibility of introducing teaching of Santali language in Ol Chiki script in secondary and higher secondary stages in the state. Now, therefore, the governor is pleased to order that a committee under the name Committee on Santali Language, comprising the following, will review and examine all the aspects of the subject." ᱟᱫᱚ ᱚᱱᱟᱨᱮ ᱰᱚᱠᱴᱚᱨ ᱯᱚᱵᱤᱛᱨᱚ ᱥᱚᱨᱠᱟᱨ, MA PhD, Chairman, Ex Vice Chancellor, Rabindra Bharati University, ᱟᱨ ᱥᱨᱤ ᱚᱢᱤᱭᱚ ᱠᱩᱢᱟᱨ ᱫᱮᱵ, ᱩᱱᱤ ᱫᱚ ᱦᱩᱭᱩᱜ ᱠᱟᱱᱟᱭ MA PhD, ᱱᱩᱭ ᱦᱚᱸ ᱠᱤᱱᱛᱩ ᱮᱠᱥ ᱵᱷᱟᱭᱤᱥ ᱪᱟᱱᱥᱮᱞᱚᱨ ᱠᱟᱱᱟᱭ, ᱤᱭᱟᱹ ᱨᱤᱱᱤᱡ, ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱛᱟᱦᱮᱸ ᱠᱟᱱᱟ, ᱢᱮᱢᱵᱟᱨ, ᱩᱱᱤ ᱱᱚᱣᱟ ᱠᱚᱢᱤᱴᱤ ᱨᱤᱱᱤᱡ ᱢᱮᱢᱵᱟᱨ ᱠᱟᱱᱟᱭ᱾ ᱛᱟᱨᱯᱚᱨᱮ ᱦᱩᱭᱩᱜ ᱠᱟᱱᱟ ᱵᱷᱚᱠᱛᱤ ᱯᱨᱚᱥᱟᱫᱽ ᱢᱚᱞᱞᱤᱠ, ᱱᱩᱭ ᱦᱚᱸ MA PhD, ᱱᱩᱭ ᱦᱚᱸ ᱢᱮᱢᱵᱟᱨ᱾ ᱛᱟᱨᱯᱚᱨᱮ ᱫᱷᱤᱨᱮᱱᱫᱨᱚᱱᱟᱛᱷ ᱵᱟᱥᱠᱮ, ᱩᱱᱤ ᱦᱚᱸ ᱢᱮᱢᱵᱟᱨ᱾ ᱛᱟᱨᱯᱚᱨᱮ ᱥᱩᱵᱳᱫᱷ ᱦᱟᱸᱥᱫᱟ, ᱤᱧ ᱦᱚᱸ ᱢᱮᱢᱵᱟᱨ᱾ ᱛᱟᱨᱯᱚᱨᱮ ᱫᱤᱞᱤᱯ ᱠᱩᱢᱟᱨ ᱵᱟᱥᱩ ᱫᱚ ᱢᱤᱫᱴᱟᱝ WBCS officer ᱮ ᱛᱟᱦᱮᱸ ᱠᱟᱱᱟᱭ᱾ ᱱᱩᱜᱼᱩ ᱱᱩᱠᱩ ᱟᱛᱮ ᱱᱚᱣᱟ ᱚᱰᱟᱨ ᱫᱚ ᱩᱰᱩᱠ ᱮᱱᱟ᱾ ᱱᱚᱣᱟ ᱤᱭᱟᱹ ᱨᱮᱜᱮ ᱱᱚᱰᱮ ᱪᱮᱫ ᱛᱟᱦᱮᱸ ᱠᱟᱱᱟ, ᱠᱟᱹᱡ ᱵᱚᱱ ᱧᱮᱞᱟ᱾ ᱱᱚᱰᱮ ᱱᱚᱣᱟ ᱠᱟᱛᱷᱟ ᱚᱞ ᱢᱮᱱᱟᱜᱼᱟ, ᱱᱩᱠᱩ ᱪᱮᱫ ᱠᱚ ᱞᱟᱹᱭᱫᱟ? "The terms of reference of the committee be as follows." 1 ᱱᱚᱢᱵᱚᱨ ᱫᱚ ᱦᱩᱭᱩᱜ ᱠᱟᱱᱟ, "To examine the entire issue of teaching of Santali language from the primary school level up to the college and university levels. Number 2, the feasibility of introducing Santali language in Ol Chiki script, both as a medium of instruction as well as a language subject in the secondary and higher secondary schools, and the possibility of introducing Santali language in Ol Chiki script in the college and university levels." ᱦᱚᱸᱜᱼᱚ ᱱᱚᱣᱟ ᱠᱟᱱᱟ ᱚᱱᱟ ᱠᱟᱹᱢᱤ ᱨᱮᱱᱟᱜ ᱡᱟᱦᱟᱸ ᱫᱟᱭᱤᱛᱛᱚ ᱠᱚ ᱮᱢᱟᱫ ᱠᱚ ᱛᱟᱦᱮᱸᱫ᱾ ᱟᱫᱚ ᱦᱚᱸᱜᱼᱚ ᱱᱚᱣᱟ ᱠᱚ ᱠᱟᱹᱢᱤ ᱱᱚᱰᱮ ᱛᱮᱦᱮᱧ ᱡᱩᱫᱤ ᱵᱟᱝ ᱦᱩᱭ ᱠᱚᱜᱼᱟ, ᱠᱤᱱᱛᱩ ᱵᱟᱝ ᱮᱦᱚᱵ ᱠᱚᱜᱼᱟ᱾ ᱮᱵᱚᱝ ᱱᱚᱣᱟ ᱫᱚ ᱠᱤᱱᱛᱩ ᱞᱮᱝᱜᱩᱭᱮᱡᱽ ᱮᱭᱤᱴ ᱥᱤᱰᱩᱞ ᱢᱟᱲᱟᱝ ᱨᱮᱱᱟᱜ ᱜᱷᱚᱴᱚᱱᱟ ᱛᱟᱦᱮᱸ ᱠᱟᱱᱟ᱾ ᱦᱮᱸ, ᱟᱫᱚ ᱱᱚᱜᱼᱚ ᱱᱚᱣᱟ ᱛᱮᱦᱮᱧ ᱟᱵᱚ, ᱟᱫᱚ ᱱᱚᱣᱟ ᱡᱟᱭᱜᱟ ᱨᱮ ᱛᱮᱦᱮᱧ ᱵᱚᱱ ᱦᱮᱡ ᱟᱠᱟᱱᱟ ᱡᱮ ᱟᱵᱚ ᱞᱮᱝᱜᱩᱭᱮᱡᱽ ᱛᱮᱦᱮᱧ ᱱᱚᱰᱮ ᱵᱚᱱ ᱟᱹᱜᱩ ᱫᱟᱲᱮ ᱠᱟᱣᱫᱟ ᱢᱤᱫᱴᱟᱝ ᱡᱟᱛᱤᱭᱚ ᱞᱮᱝᱜᱩᱭᱮᱡᱽ ᱞᱮᱠᱟᱛᱮ, ᱡᱮᱴᱟ ᱥᱮ ᱮᱭᱤᱴ ᱥᱤᱰᱩᱞ ᱢᱟᱱᱮ ᱡᱟᱛᱤᱭᱚ ᱵᱷᱟᱥᱟ ᱠᱚ ᱢᱮᱱ ᱮᱫᱟ᱾ ᱛᱚ ᱚᱱᱮ ᱡᱟᱛᱤᱭᱚ ᱵᱷᱟᱥᱟ ᱡᱩᱫᱤ ᱵᱟᱝ ᱦᱩᱭ ᱠᱚᱜᱼᱟ, ᱠᱮᱱᱫᱨᱚ ᱵᱟᱡᱮᱴ ᱠᱷᱚᱱ ᱟᱵᱚ ᱴᱟᱠᱟ ᱵᱟᱵᱚᱱ ᱧᱟᱢ ᱠᱮᱭᱟ᱾ ᱠᱮᱱᱫᱨᱚ ᱵᱟᱡᱮᱴ ᱠᱷᱚᱱ ᱴᱟᱠᱟ ᱵᱟᱵᱚᱱ ᱧᱟᱢ ᱞᱮᱠᱷᱟᱱ ᱱᱚᱜᱼᱚᱭ ᱡᱮ ᱠᱚᱞᱮᱡᱽ ᱵᱤᱥᱥᱚᱵᱤᱫᱽᱫᱟᱞᱚᱭ ᱠᱚᱨᱮ ᱠᱳᱴᱤ ᱠᱳᱴᱤ ᱴᱟᱠᱟ ᱠᱷᱚᱨᱪᱟ ᱠᱟᱛᱮ ᱵᱮᱛᱚᱱ ᱠᱚ ᱮᱢ ᱦᱩᱭᱩᱜ ᱠᱟᱱ ᱛᱟᱠᱚᱣᱟ, ᱱᱚᱣᱟ ᱠᱚ ᱵᱟᱵᱚᱱ ᱧᱟᱢ ᱠᱮᱭᱟ᱾ ᱛᱟᱨᱯᱚᱨᱮ ᱥᱟᱦᱤᱛᱛᱚ ᱮᱠᱟᱰᱮᱢᱤ ᱨᱮᱱᱟᱜ ᱡᱟᱦᱟᱸ ᱮᱣᱟᱨᱰ ᱠᱚ ᱧᱟᱢᱮᱫ ᱛᱟᱵᱚᱱᱟ, ᱚᱱᱟ ᱵᱟᱠᱚ ᱧᱟᱢ ᱠᱮᱭᱟ᱾ ᱛᱟᱨᱯᱚᱨᱮ Central Institute of Indian Language, ᱦᱚᱸᱜᱼᱚ ᱱᱚᱣᱟ ᱠᱚᱨᱮ ᱡᱟᱦᱟᱸ ᱠᱟᱹᱢᱤ ᱪᱟᱞᱟᱜ ᱠᱟᱱᱟ, ᱚᱱᱟ ᱠᱚ ᱵᱟᱵᱚᱱ ᱧᱟᱢ ᱠᱮᱭᱟ᱾ ᱟᱫᱚ ᱤᱱᱟᱹ ᱯᱚᱨᱮ ᱟᱵᱚᱣᱟᱜ ᱡᱟᱦᱟᱸ ᱡᱤᱱᱤᱥ ᱱᱚᱰᱮ ᱦᱮᱡ ᱮᱱ ᱛᱟᱵᱚᱱᱟ, ᱚᱱᱟ ᱫᱚ ᱟᱵᱚ ᱵᱚᱱ ᱧᱮᱞ ᱮᱫᱟ ᱡᱮ ᱤᱱᱟᱹ ᱡᱟᱦᱟᱸ ᱩᱯᱮᱱ ᱵᱟᱹᱵᱩ ᱡᱟᱦᱟᱸᱭ ᱱᱚᱜᱼᱚ ᱱᱚᱣᱟ ᱪᱷᱚᱵᱤᱧ ᱩᱫᱩᱜ ᱟᱫ ᱵᱚᱱᱟ, ᱱᱤᱭᱟᱹ ᱯᱚᱨᱮ ᱨᱮᱱᱟᱜ ᱜᱷᱚᱴᱚᱱᱟ ᱦᱩᱭᱮᱱ ᱛᱟᱵᱚᱱᱟ᱾ ᱢᱮᱱ ᱡᱟᱦᱟᱸᱴᱟᱜ, ᱚᱱᱟ ᱫᱚ ᱱᱚᱜᱼᱚᱭ ᱯᱮ ᱧᱮᱞ ᱧᱟᱢ ᱮᱫᱟ, ᱱᱚᱣᱟ ᱫᱚ historical moment of inclusion of Santali in the Eighth Schedule of the Constitution on 22nd December 2003. ᱱᱚᱣᱟ ᱫᱚ ᱯᱟᱨᱞᱟᱢᱮᱱᱴ ᱦᱟᱣᱩᱥ ᱨᱮᱱᱟᱜ ᱯᱨᱟᱭᱤᱢ ᱢᱤᱱᱤᱥᱴᱟᱨᱥ ᱚᱯᱷᱤᱥ ᱵᱷᱤᱛᱨᱤ ᱨᱮᱞᱮ ᱜᱟᱞᱢᱟᱨᱟᱜ ᱠᱟᱱᱟ᱾ ᱚᱸᱰᱮ ᱛᱩᱨᱩᱭ ᱜᱚᱴᱟᱝ ᱜᱮ ᱪᱮᱭᱟᱨ ᱢᱮᱱᱟᱜᱼᱟ᱾ ᱱᱚᱜᱼᱚᱭ ᱤᱧᱟᱹᱜ ᱞᱮᱸᱜᱟ ᱫᱷᱟᱨᱮ ᱠᱷᱚᱱ, ᱚᱱᱟ ᱪᱷᱚᱵᱤ ᱨᱮᱱᱟᱜ ᱞᱮᱸᱜᱟ ᱫᱷᱟᱨᱮ ᱨᱮ ᱯᱩᱸᱰ ᱡᱟᱢᱟ ᱨᱤᱱᱤᱡ ᱫᱚ ᱰᱚᱠᱴᱚᱨ ᱨᱟᱢᱪᱚᱸᱫᱽᱨᱚ ᱰᱳᱢ, ᱵᱤᱨᱵᱷᱩᱢ ᱨᱤᱱᱤᱡ ᱮᱢᱯᱤ ᱠᱟᱱᱟᱭ᱾ ᱛᱟᱨᱯᱚᱨᱮ ᱱᱚᱫᱤᱭᱟ ᱨᱤᱱᱤᱡ ᱮᱢᱯᱤ ᱚᱞᱳᱠᱮᱥ ᱫᱟᱥ, ᱛᱟᱨᱯᱚᱨᱮ ᱛᱟᱞᱟ ᱨᱤᱱᱤᱡ ᱫᱚ ᱦᱩᱭᱩᱜ ᱠᱟᱱᱟᱭ ᱵᱟᱥᱩᱫᱮᱵ ᱟᱪᱟᱨᱤᱭᱟ᱾ ᱩᱱᱤᱭᱟᱜ ᱟᱹᱭᱩᱨ ᱛᱮ ᱱᱟᱜ ᱠᱷᱟᱱ ᱚᱸᱰᱮ ᱞᱮ ᱥᱮᱱᱚᱜ ᱠᱟᱱᱟ᱾ ᱩᱱᱤ ᱫᱚ ᱵᱟᱸᱠᱩᱲᱟ ᱮᱵᱚᱝ ᱯᱩᱨᱩᱞᱤᱭᱟᱹ ᱨᱤᱱᱤᱡ ᱮᱢᱯᱤ ᱠᱟᱱᱟᱭ᱾ ᱟᱨ ᱤᱧ ᱠᱟᱹᱱᱟᱹᱧ ᱚᱱᱮ ᱥᱩᱵᱳᱫᱷ ᱦᱟᱸᱥᱫᱟ, ᱛᱟᱨᱯᱚᱨᱮ ᱩᱱᱤ ᱫᱚ ᱫᱩᱠᱷᱤᱨᱟᱢ ᱦᱟᱸᱥᱫᱟ ᱵᱚᱸᱜᱟ ᱛᱟᱞᱟ ᱟᱠᱟᱱᱟᱭ᱾ ᱱᱚᱰᱮ ᱵᱟᱱᱟ ᱦᱚᱲ ᱠᱤᱱ ᱵᱚᱸᱜᱟ ᱛᱟᱞᱟ ᱟᱠᱟᱱᱟ, ᱫᱩᱠᱷᱤᱨᱟᱢ ᱦᱟᱸᱥᱫᱟ ᱦᱚᱸ ᱟᱨ ᱱᱩᱭ ᱦᱚᱸ, ᱵᱟᱥᱩᱫᱮᱵ ᱟᱪᱟᱨᱤᱭᱟ ᱦᱚᱸ᱾ ᱟᱨ ᱡᱟᱦᱟᱸᱴᱟᱜ ᱪᱮᱭᱟᱨ ᱯᱷᱟᱸᱠᱟ ᱧᱮᱞᱚᱜ ᱠᱟᱱᱟ, ᱱᱚᱣᱟ ᱫᱚ ᱨᱩᱯᱪᱟᱸᱫᱽ ᱢᱩᱨᱢᱩᱭ ᱫᱩᱲᱩᱵ ᱞᱮᱱ ᱛᱟᱵᱚᱱᱟ᱾ ᱩᱱᱤ ᱫᱚ ᱯᱷᱳᱴᱳ ᱛᱩᱞᱟᱹᱣ ᱛᱟᱭᱚᱢᱮ ᱵᱚᱞᱚ ᱟᱠᱟᱱ ᱛᱮ ᱱᱚᱣᱟ ᱪᱷᱚᱵᱤ ᱨᱮᱫᱚ ᱵᱟᱭ ᱦᱮᱡ ᱫᱟᱲᱮ ᱠᱟᱣᱫᱟ᱾ ᱟᱫᱚ ᱱᱚᱰᱮ ᱡᱟᱦᱟᱸ ᱞᱮ ᱜᱟᱞᱢᱟᱨᱟᱣ ᱠᱮᱫᱟ, ᱩᱱ ᱥᱚᱢᱚᱭ ᱫᱚ ᱟᱹᱰᱤ ᱠᱤᱪᱷᱩ ᱞᱮ ᱜᱟᱞᱢᱟᱨᱟᱣ ᱟᱠᱟᱫ ᱨᱮᱦᱚᱸ ᱯᱨᱚᱫᱷᱟᱱ ᱢᱚᱱᱛᱨᱤ ᱫᱚ ᱵᱚᱦᱚᱜ ᱜᱮ ᱴᱷᱮᱯᱮᱭᱮᱫ ᱛᱟᱦᱮᱸᱫ, "ᱵᱚᱦᱩᱛ ᱫᱮᱨ ᱦᱳ ᱜᱮᱭᱟ, ᱵᱚᱦᱩᱛ ᱫᱮᱨ ᱦᱳ ᱜᱮᱭᱟ᱾" ᱩᱱ ᱥᱚᱢᱚᱭ ᱨᱩᱯᱪᱟᱸᱫᱽ ᱵᱟᱵᱩᱭ ᱞᱟᱹᱭ ᱠᱮᱫᱟ, "ᱥᱟᱨ, ᱠᱟᱦᱟᱸ ᱫᱮᱨ ᱦᱳ ᱜᱮᱭᱟ?" ᱟᱫᱚ ᱢᱮᱛᱟ ᱠᱟᱱᱟ, "ᱟᱯ ᱥᱟᱨ ᱥᱳᱪᱤᱭᱮ, ᱤᱱ 1992, ᱩᱥᱤ ᱥᱚᱢᱚᱭ ᱟᱯ ᱚᱯᱳᱡᱤᱥᱚᱱ ᱞᱤᱰᱟᱨ ᱛᱷᱟ, ᱩᱥᱤ ᱥᱚᱢᱚᱭ ᱡᱚᱵ ᱦᱟᱢ ᱞᱳᱜ ᱥᱟᱱᱛᱟᱞᱤ ᱠᱚ 8ᱢ ᱥᱩᱪᱤ ᱢᱮ ᱥᱟᱢᱤᱞ ᱠᱟᱨᱱᱮ ᱠᱟ ᱟᱣᱟᱡᱽ ᱩᱴᱷᱟᱭᱟ᱾" ᱢᱟᱱᱮ ᱩᱱ ᱥᱚᱢᱚᱭ 1992 ᱥᱟᱞ ᱨᱮᱜᱮ ᱱᱮᱯᱟᱞᱤ, ᱢᱚᱱᱤᱯᱩᱨᱤ ᱟᱨ ᱠᱚᱝᱠᱚᱱᱤ ᱞᱳᱠᱥᱚᱵᱷᱟ ᱨᱮ ᱡᱚᱠᱷᱚᱱ ᱠᱚ ᱯᱟᱥ ᱠᱮᱫᱟ ᱮᱭᱤᱴ ᱥᱤᱰᱩᱞ ᱞᱟᱹᱜᱤᱫ, ᱩᱱ ᱥᱚᱢᱚᱭ ᱱᱩᱠᱩ ᱵᱟᱢᱯᱚᱱᱛᱷᱤ ᱮᱢᱯᱤ ᱠᱚ ᱚᱱᱟ ᱠᱚ ᱫᱟᱹᱵᱤ ᱞᱮᱫ ᱛᱟᱦᱮᱸᱫ᱾ ᱟᱫᱚ ᱨᱩᱯᱪᱟᱸᱫᱽ ᱢᱩᱨᱢᱩ ᱚᱱᱟᱜᱮ ᱩᱭᱦᱟᱹᱨᱟᱭ ᱠᱟᱱᱟᱭ, "ᱥᱟᱨ, 92 ᱢᱮ ᱟᱯ ᱛᱷᱟ ᱚᱯᱳᱡᱤᱥᱚᱱ ᱞᱤᱰᱟᱨ, ᱩᱥᱤ ᱥᱚᱢᱚᱭ ᱡᱚᱵ ᱦᱟᱢ ᱞᱳᱜ ᱟᱣᱟᱡᱽ ᱩᱴᱷᱟᱭᱟ ᱛᱷᱟ ᱥᱟᱱᱛᱟᱞᱤ ᱠᱚ 8ᱢ ᱥᱩᱪᱤ ᱢᱮ ᱥᱟᱢᱤᱞ ᱠᱟᱨᱱᱮ ᱠᱮ ᱞᱤᱭᱮ, ᱟᱯ ᱞᱳᱜ ᱴᱮᱵᱤᱞ ᱵᱟᱡᱟ ᱠᱮ ᱦᱟᱢ ᱞᱳᱜ ᱠᱚ ᱥᱟᱯᱳᱨᱴ ᱠᱤᱭᱟ ᱛᱷᱟ᱾ ᱛᱚ ᱟᱡ ᱟᱯ ᱯᱨᱚᱫᱷᱟᱱᱢᱚᱱᱛᱨᱤ ᱠᱟ ᱠᱩᱨᱥᱤ ᱢᱮ ᱵᱟᱭᱴᱷᱟ ᱦᱮ, ᱭᱟᱫ ᱠᱤᱡᱤᱭᱮ ᱟᱯᱠᱟ ᱡᱚ ᱵᱚᱪᱚᱱ ᱫᱤᱭᱟ ᱛᱷᱟ ᱦᱟᱢ ᱞᱳᱜ ᱠᱚ᱾" ᱛᱚᱠᱷᱚᱱ ᱚᱱᱟ ᱠᱟᱛᱷᱟ ᱩᱱᱤ ᱞᱟᱹᱭ ᱠᱟᱫᱟᱭ᱾ ᱮᱨᱯᱚᱨ ᱡᱷᱚᱛᱚ ᱠᱷᱚᱱ ᱢᱟᱨᱟᱝ ᱠᱟᱛᱷᱟ ᱫᱚ ᱚᱸᱰᱮ ᱤᱧ ᱦᱚᱸ ᱟᱫᱚ ᱠᱟᱹᱡ ᱵᱟᱹᱲᱛᱤ ᱜᱮ ᱚᱸᱰᱮ ᱫᱚᱧ ᱜᱟᱞᱢᱟᱨᱟᱣ ᱞᱮᱫ ᱛᱟᱦᱮᱸᱫ, ᱪᱮᱫ ᱠᱚ ᱦᱩᱭ ᱠᱟᱱᱟ ᱵᱟᱝ ᱦᱩᱭ ᱠᱟᱱᱟ᱾ ᱚᱸᱰᱮ ᱢᱤᱫᱴᱟᱝ ᱠᱟᱛᱷᱟ ᱢᱮᱛᱟ ᱫᱮᱭᱟ ᱡᱮ, ᱥᱟᱨ, ᱡᱮ ᱵᱷᱟᱨᱚᱛ ᱫᱤᱥᱚᱢ ᱨᱮ ᱴᱨᱟᱭᱵᱮᱞ ᱱᱩᱱᱟᱹᱜ ᱠᱚ ᱨᱟᱹᱜᱤ ᱠᱟᱱᱟ ᱢᱤᱫᱴᱟᱝ ᱠᱟᱨᱚᱱ ᱦᱚᱛᱮᱡ ᱛᱮᱜᱮ, ᱵᱤᱥᱟᱭᱤᱰ ᱯᱚᱵᱷᱟᱨᱴᱤ, ᱟᱞᱮ ᱠᱤᱱᱛᱩ ᱢᱟᱹᱱ ᱵᱟᱞᱮ ᱧᱟᱢ ᱮᱫᱟ᱾ Tribals, not a single mother tongue of tribal community have been included in the Eighth Schedule of the Constitution even after 56 years of independence. ᱫᱤᱥᱚᱢ ᱥᱟᱫᱷᱤᱱ ᱠᱟᱛᱮ 56 ᱵᱚᱪᱷᱚᱨ ᱨᱮᱦᱚᱸ ᱢᱤᱫᱴᱟᱝ ᱦᱚᱸ ᱵᱟᱝ ᱵᱚᱞᱚ ᱟᱠᱟᱱᱟ ᱴᱨᱟᱭᱵᱮᱞ ᱠᱚᱣᱟᱜ ᱟᱭᱳ ᱟᱲᱟᱝ ᱱᱚᱣᱟ ᱥᱚᱝᱵᱤᱫᱷᱟᱱ ᱨᱮ᱾ ᱩᱱᱤ ᱞᱟᱹᱭᱫᱟ, "ᱥᱟᱪ, ᱭᱮ ᱥᱟᱪ ᱦᱮ?" ᱞᱟᱹᱭ, "Yes sir, just you go through the Constitution, you never find any mother tongue of tribal community which have been included in the Constitution." ᱛᱚ ᱱᱚᱣᱟ ᱠᱟᱛᱷᱟ ᱠᱚ ᱞᱟᱹᱭ ᱦᱩᱭ ᱠᱟᱱᱟ᱾ ᱮᱵᱚᱝ ᱱᱚᱣᱟ ᱦᱚᱸ ᱤᱧ ᱫᱩᱧ ᱞᱟᱹᱭ ᱟᱫᱮ ᱛᱟᱦᱮᱸᱫ ᱡᱮ ᱟᱢᱟᱜ ᱟᱭᱳ ᱟᱲᱟᱝ ᱨᱮᱱ ᱦᱚᱲ, all the languages of Aryan community are actually came in India just 2000 years back. ᱠᱤᱱᱛᱩ ᱟᱞᱮ ᱫᱚ ᱯᱟᱹᱦᱤᱞ ᱠᱷᱚᱱ ᱢᱮᱱᱟᱜ ᱞᱮᱭᱟ᱾ ᱟᱫᱚ ᱚᱱᱠᱟᱱᱟᱜ ᱜᱟᱞᱢᱟᱨᱟᱣ ᱠᱚᱫᱚ ᱟᱢᱫᱟ ᱟᱞᱮ ᱚᱸᱰᱮ 12ᱴᱟ 45 ᱢᱤᱱᱤᱴ ᱨᱮ ᱜᱟᱞᱢᱟᱨᱟᱣ ᱞᱮ ᱵᱚᱞᱚ ᱞᱮᱱᱟ, ᱟᱨ ᱴᱷᱤᱠ 1ᱴᱟ ᱵᱟᱡᱟᱜ 2 ᱢᱤᱱᱤᱴ ᱞᱟᱦᱟ ᱨᱮ ᱠᱷᱟᱱ ᱚᱱᱟ ᱫᱚ ᱜᱟᱞᱢᱟᱨᱟᱣ ᱞᱮ ᱪᱟᱵᱟ ᱟᱠᱟᱫᱟ᱾ ᱛᱟᱨᱯᱚᱨᱮ ᱟᱞᱮ ᱡᱚᱠᱷᱚᱱ ᱠᱚ ᱞᱟᱹᱭᱟᱫ ᱞᱮᱭᱟ ᱡᱮ ᱜᱚᱵᱷᱢᱮᱱᱴ ᱯᱨᱚᱛᱷᱚᱢ ᱫᱚ ᱵᱟᱭ ᱨᱮᱵᱮᱱ ᱠᱟᱱ ᱛᱟᱦᱮᱸᱫ, ᱟᱫᱚ ᱚᱱᱮ ᱚᱱᱟ ᱨᱮᱱᱟᱜ ᱚᱱᱟ ᱰᱤᱥᱤᱥᱮᱱ ᱠᱚ ᱛᱟᱦᱮᱸ ᱠᱟᱱᱟ, ᱚᱱᱟ ᱠᱚᱫᱚ ᱩᱱᱟᱹᱜ ᱫᱚ ᱵᱟᱹᱧ ᱞᱟᱹᱭᱫᱟ, ᱪᱟᱵᱟ ᱦᱩᱭᱩᱜ ᱜᱮᱭᱟ ᱱᱤᱛᱚᱜ ᱜᱮ᱾ ᱚᱸᱰᱮᱱᱟᱜ ᱠᱷᱟᱡ ᱟᱫᱚ ᱱᱚᱰᱮ ᱡᱟᱦᱟᱸ ᱠᱟᱛᱷᱟ ᱚᱸᱰᱮ ᱞᱟᱹᱭ ᱦᱩᱭᱱᱟ, ᱟᱫᱚ ᱟᱞᱮ ᱠᱚ ᱞᱟᱹᱭᱟᱫ ᱞᱮᱭᱟ 1ᱴᱟ ᱥᱚᱢᱚᱭ ᱠᱚ ᱞᱟᱹᱭᱟᱫ ᱞᱮᱭᱟ, ᱛᱚ 1ᱴᱟ ᱯᱚᱨᱮ 1ᱴᱟ 2ᱴᱳ ᱥᱮᱫ ᱠᱚ ᱞᱟᱹᱭ ᱟᱠᱟᱫ ᱞᱮᱭᱟ, ᱥᱚᱨᱠᱟᱨ ᱱᱚᱣᱟᱭ ᱵᱟᱛᱟᱣ ᱟᱠᱟᱫᱟ᱾ ᱥᱚᱸᱜᱮ ᱛᱮ ᱟᱞᱮ ᱢᱤᱫᱴᱟᱝ ᱟᱫᱚᱞᱮ ᱯᱨᱮᱥ ᱠᱚᱱᱯᱷᱟᱨᱮᱱᱥ ᱚᱸᱰᱮ ᱜᱮ ᱚᱯᱷᱤᱥ ᱵᱷᱤᱛᱨᱤ ᱨᱮᱜᱮ ᱞᱮ ᱠᱚᱨᱟᱣ ᱞᱮᱫᱟ᱾ ᱚᱸᱰᱮ ᱢᱤᱫᱴᱟᱝ ᱯᱨᱮᱥ ᱠᱚᱨᱱᱟᱨ ᱛᱟᱦᱮᱸ ᱠᱟᱱᱟ, ᱚᱱᱟ ᱯᱨᱮᱥ ᱠᱚᱨᱱᱟᱨ ᱨᱮ ᱡᱟᱦᱟᱸ ᱟᱞᱮ ᱞᱮ ᱤᱭᱟᱹ ᱠᱮᱫᱟ, ᱟᱪᱪᱷᱟ, ᱟᱨ ᱵᱟᱝ ᱩᱰᱩᱠᱚᱜ ᱠᱟᱱ ᱫᱚ, ᱟᱨᱦᱚᱸ ᱛᱟᱦᱮᱸ ᱠᱟᱱ ᱫᱚ ᱚᱱᱟ, ᱟᱫᱚ ᱚᱸᱰᱮ ᱩᱱ ᱥᱚᱢᱚᱭ ᱯᱨᱮᱥ ᱨᱤᱞᱤᱡᱽ ᱞᱮ ᱢᱤᱫᱴᱟᱝ ᱞᱮ ᱮᱢ ᱞᱮᱫ ᱛᱟᱦᱮᱸᱜᱼᱟ᱾ ᱚᱸᱰᱮ ᱥᱟᱝᱵᱟᱫᱤᱠ ᱴᱷᱮᱱ ᱡᱟᱦᱟᱸ ᱞᱮ ᱮᱢᱟᱫ ᱠᱚ ᱛᱟᱦᱮᱸᱫ, ᱟᱪᱪᱷᱟ, ᱚᱱᱟ ᱫᱚ ᱵᱟᱝ, ᱯᱚᱨᱮ ᱟᱨᱠᱤ ᱩᱫᱩᱜ ᱟᱯᱮ ᱛᱟᱵᱚᱱᱟ, ᱚᱱᱟ ᱦᱚᱸ ᱢᱮᱱᱟᱜᱼᱟ᱾ ᱛᱚ ᱚᱸᱰᱮ ᱢᱤᱫᱴᱟᱝ ᱞᱟᱹᱭ ᱦᱩᱭ ᱞᱮᱱᱟ ᱡᱮ ᱪᱤᱠᱟᱹᱛᱮ ᱮᱭᱤᱴ ᱥᱤᱰᱩᱞ ᱨᱮᱱᱟᱜ ᱠᱚ ᱠᱩᱞᱤᱭᱮᱫ ᱛᱟᱦᱮᱸᱫ, ᱯᱨᱮᱥ ᱠᱚᱱᱯᱷᱟᱨᱮᱱᱥ ᱫᱚ ᱢᱤᱫᱴᱟᱝ ᱯᱨᱮᱥ ᱨᱤᱞᱤᱡᱽ ᱮᱢᱚᱜ ᱦᱩᱭᱩᱜᱼᱟ, ᱛᱚ ᱚᱱᱟ ᱦᱚᱸ ᱛᱟᱦᱮᱸ ᱠᱟᱱᱟ᱾ ᱟᱫᱚ ᱫᱚᱥᱟᱨ ᱦᱤᱞᱳᱜ 23 ᱰᱤᱥᱮᱢᱵᱚᱨ 2003, ᱩᱱ ᱥᱚᱢᱚᱭ ᱠᱳᱞᱠᱟᱛᱟ ᱨᱮᱱᱟᱜ ᱠᱟᱜᱚᱡᱽ ᱠᱚᱨᱮ ᱫᱚ ᱟᱢᱫᱟ ᱜᱚᱴᱟᱝ ᱨᱮ ᱩᱰᱩᱠ ᱞᱮᱱᱟ᱾ ᱟᱫᱚ ᱱᱤᱭᱟᱹ ᱵᱟᱨᱭᱟ ᱯᱮᱭᱟ ᱨᱮᱱᱟᱜ ᱤᱧ ᱩᱫᱩᱜ ᱟᱠᱟᱫᱟ, ᱵᱟᱨᱭᱟ, ᱢᱤᱫᱴᱟᱝ ᱵᱟᱝᱞᱟ ᱠᱟᱜᱚᱡᱽ ᱧᱮᱞ ᱮᱫᱟ ᱜᱚᱱᱚᱥᱚᱠᱛᱤ, ᱟᱨ ᱵᱳᱰᱳ ᱥᱟᱱᱛᱟᱞᱤ, ᱱᱚᱣᱟ ᱫᱚ ᱥᱴᱮᱴᱥᱢᱮᱱ ᱨᱮ ᱢᱮᱱᱟᱜᱼᱟ᱾ ᱛᱚ ᱟᱵᱚ ᱥᱟᱱᱛᱟᱲ ᱫᱚ ᱱᱩᱱᱟᱹᱜ ᱠᱚ ᱦᱤᱨᱠᱟᱹ ᱟᱵᱚᱱᱟ, ᱞᱤᱰᱤᱝ ᱱᱤᱭᱩᱡᱽ ᱯᱮᱯᱟᱨ ᱡᱟᱦᱟᱸ, ᱡᱮᱢᱚᱱ ᱟᱱᱚᱱᱫᱚ ᱵᱟᱡᱟᱨ, ᱚᱱᱟ ᱵᱟᱭ ᱚᱞ ᱞᱮᱫᱟ᱾ ᱟᱡᱠᱟᱞ ᱦᱚᱯᱚᱱ ᱦᱚᱯᱚᱱᱮ ᱚᱞ ᱟᱠᱟᱫᱟᱭ᱾ ᱮᱴᱟᱜ ᱮᱴᱟᱜ ᱠᱷᱚᱵᱚᱨ ᱠᱟᱜᱚᱡᱽ ᱨᱮ ᱱᱩᱱ ᱢᱟᱨᱟᱝ ᱠᱷᱚᱵᱚᱨ ᱵᱟᱠᱚ ᱚᱞ ᱟᱠᱟᱫᱟ᱾ ᱟᱫᱚ ᱱᱚᱣᱟ ᱦᱚᱸ ᱢᱤᱫᱴᱟᱝ ᱟᱵᱚᱣᱟᱜ ᱵᱟᱲᱟᱭ ᱫᱚᱨᱠᱟᱨ᱾ ᱟᱵᱚᱣᱟᱜ ᱡᱟᱦᱟᱸ ᱛᱤᱱᱟᱹᱜ ᱵᱷᱟᱜᱮ ᱦᱩᱭᱩᱜ ᱨᱮᱦᱚᱸ, ᱟᱵᱚ ᱧᱮᱞ ᱢᱮ, ᱡᱚᱠᱷᱚᱱ ᱚᱱᱟ ᱠᱚᱨᱮ ᱦᱟᱡᱟᱨ ᱦᱟᱡᱟᱨ ᱦᱚᱲ ᱵᱚᱱ ᱟᱹᱜᱩ ᱠᱚᱣᱟ, 50-60 ᱦᱟᱡᱟᱨ, 70 ᱦᱟᱡᱟᱨ ᱦᱚᱲ, 1 ᱞᱟᱠᱷ, 2 ᱞᱟᱠᱷ ᱦᱚᱲ ᱵᱚᱱ ᱟᱹᱜᱩ ᱠᱚ ᱨᱮᱦᱚᱸ, ᱟᱵᱚᱣᱟᱜ ᱫᱚ ᱠᱷᱚᱵᱚᱨ ᱠᱟᱜᱚᱡᱽ ᱨᱮ ᱵᱟᱝ ᱦᱤᱡᱩᱜᱼᱟ᱾ ᱠᱤᱱᱛᱩ ᱫᱤᱠᱩᱣᱟᱜ ᱡᱟᱦᱟᱱᱟᱜ ᱦᱚᱯᱚᱱ ᱠᱤᱪᱷᱩ ᱵᱟᱨ ᱯᱮ ᱥᱚ ᱦᱚᱲ ᱠᱚ ᱡᱟᱣᱨᱟᱜᱼᱟ, ᱚᱱᱟᱜᱮ ᱠᱷᱚᱵᱚᱨ ᱠᱟᱜᱚᱡᱽ ᱨᱮᱠᱚ ᱮᱢ ᱛᱟᱠᱚᱣᱟ᱾ ᱟᱫᱚ ᱦᱚᱸᱜᱼᱚ ᱱᱚᱣᱟ ᱠᱚ ᱠᱟᱱᱟ ᱯᱟᱨᱛᱷᱚᱠᱠᱚ, ᱟᱵᱚᱣᱟᱜ ᱡᱤᱱᱤᱥ ᱫᱚ ᱵᱟᱠᱚ ᱯᱨᱚᱪᱟᱨᱟ᱾ ᱛᱚ ᱡᱟᱭᱦᱳᱠ, ᱟᱫᱚ ᱱᱚᱣᱟ ᱜᱤᱧ ᱞᱟᱹᱭᱫᱟ, ᱛᱮᱦᱮᱧ ᱞᱮᱝᱜᱩᱭᱮᱡᱽ ᱮᱭᱤᱴ ᱥᱤᱰᱩᱞ ᱛᱟᱭᱚᱢ ᱪᱮᱫ ᱵᱚᱱ ᱧᱟᱢ ᱠᱮᱫᱟ, ᱚᱱᱟ ᱱᱟᱥᱮᱱᱟᱜ ᱤᱧ ᱞᱟᱹᱭᱫᱟ, ᱟᱨ ᱠᱟᱹᱡ ᱪᱩᱞᱩᱝ ᱴᱟᱭᱤᱢ ᱤᱢᱟᱹᱧ ᱛᱟᱵᱚᱱ ᱯᱮ᱾ ᱚᱱᱟ ᱫᱚ ᱦᱚᱸᱜᱼᱚ ᱱᱚᱝᱠᱟᱜ ᱠᱟᱱᱟ, ᱞᱮᱝᱜᱩᱭᱮᱡᱽ ᱮᱭᱤᱴ ᱥᱤᱰᱩᱞ ᱦᱩᱭ ᱥᱟᱶ ᱥᱟᱶᱛᱮ ᱳᱭᱮᱥᱴ ᱵᱮᱝᱜᱚᱞ ᱨᱮ ᱥᱟᱱᱛᱟᱞᱤ ᱮᱠᱟᱰᱮᱢᱤ ᱛᱮᱭᱟᱨ ᱮᱱᱟ 13 ᱚᱠᱴᱳᱵᱚᱨ 2004 ᱥᱟᱞ᱾ ᱩᱱ ᱚᱠᱛᱚ ᱨᱤᱱᱤᱡ ᱟᱹᱫᱤᱵᱟᱹᱥᱤ ᱵᱷᱟᱹᱞᱟᱹᱭ ᱢᱚᱱᱛᱨᱤ ᱩᱯᱮᱱ ᱠᱤᱥᱠᱩᱣᱟᱜ ᱟᱹᱭᱩᱨ ᱛᱮ 99 ᱡᱚᱱ ᱥᱟᱱᱛᱟᱲ ᱚᱸᱰᱮ ᱢᱮᱢᱵᱟᱨ ᱠᱚ ᱛᱟᱦᱮᱸ ᱠᱟᱱ ᱛᱟᱦᱮᱸᱫ ᱥᱟᱱᱛᱟᱞᱤ ᱮᱠᱟᱰᱮᱢᱤ ᱨᱮ᱾ ᱛᱟᱨᱯᱚᱨᱮ ᱜᱮ 2005 ᱨᱮ ᱳᱭᱮᱥᱴ ᱵᱮᱝᱜᱚᱞ ᱨᱮ ᱵᱚᱨᱫᱷᱚᱢᱟᱱ ᱵᱤᱥᱥᱚᱵᱤᱫᱽᱫᱟᱞᱚᱭ ᱟᱨ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱨᱮ ᱥᱟᱱᱛᱟᱲᱤ ᱰᱤᱜᱽᱨᱤ ᱠᱳᱨᱥ ᱨᱮ ᱪᱟᱹᱞᱩᱭᱮᱱᱟ᱾ 2008 ᱠᱷᱚᱱ ᱪᱟᱹᱞᱩᱭᱮᱱᱟ ᱥᱟᱱᱛᱟᱲᱤ ᱮᱢ ᱮ, 2008 ᱠᱷᱚᱱ ᱪᱟᱹᱞᱩᱭᱮᱱᱟ ᱥᱟᱱᱛᱟᱲᱤ ᱢᱤᱰᱤᱭᱟᱢ ᱛᱮ ᱯᱟᱲᱦᱟᱜ᱾ ᱮᱵᱟᱨ ᱜᱚᱵᱷᱢᱮᱱᱴ ᱟᱜ ᱟᱭᱢᱟ ᱠᱚᱢᱤᱴᱤ ᱨᱮ ᱥᱟᱱᱛᱟᱲ ᱥᱤᱠᱠᱷᱚᱠ ᱠᱚ ᱦᱟᱛᱟᱣ ᱠᱮᱫ ᱠᱚᱛᱮ ᱱᱚᱣᱟ ᱠᱟᱹᱢᱤ ᱦᱚᱨᱟ ᱫᱷᱟᱯᱮ ᱫᱷᱟᱯᱮ ᱛᱮᱦᱮᱧ ᱨᱟᱠᱟᱵ ᱦᱩᱭᱩᱜ ᱠᱟᱱᱟ᱾ ᱛᱮᱦᱮᱧ ᱯᱨᱟᱭ 62ᱴᱤ ᱠᱚᱞᱮᱡᱽ ᱨᱮ ᱥᱟᱱᱛᱟᱲᱤ ᱰᱤᱜᱽᱨᱤ ᱠᱳᱨᱥ ᱨᱮ ᱯᱟᱲᱦᱟᱣ ᱪᱟᱞᱟᱜ ᱠᱟᱱᱟ, 10ᱴᱤ ᱵᱤᱥᱥᱚᱵᱤᱫᱽᱫᱟᱞᱚᱭ ᱨᱮ ᱥᱟᱱᱛᱟᱲᱤ ᱯᱟᱲᱦᱟᱣ ᱪᱟᱞᱟᱜ ᱠᱟᱱᱟ, ᱮᱵᱚᱝ 393ᱴᱤ ᱥᱠᱩᱞ ᱨᱮ ᱛᱮᱦᱮᱧ ᱪᱟᱞᱟᱜ ᱠᱟᱱᱟ ᱥᱟᱱᱛᱟᱲᱤ ᱛᱮ ᱯᱟᱲᱦᱟᱜ, ᱯᱨᱟᱭᱢᱟᱨᱤ, ᱥᱮᱠᱮᱱᱰᱟᱨᱤ, ᱦᱟᱭᱟᱨ ᱥᱮᱠᱮᱱᱰᱟᱨᱤ ᱠᱚᱨᱮ᱾ ᱮᱵᱚᱝ ᱚᱱᱟ 393ᱴᱤ ᱫᱚ ᱩᱱᱟᱹᱜ ᱠᱷᱟᱹᱴᱤ ᱥᱟᱺᱦᱤᱡ ᱤᱧ ᱞᱟᱹᱭ ᱫᱟᱲᱮᱭᱟᱜ ᱠᱟᱱᱟ, ᱠᱳᱞᱠᱟᱛᱟ ᱦᱟᱭᱠᱳᱨᱴ ᱨᱮ ᱢᱤᱫᱴᱟᱝ ᱠᱮᱥ ᱪᱟᱞᱟᱜ ᱠᱟᱱᱟ, ᱚᱱᱟ ᱠᱮᱥ ᱨᱮᱜᱮ ᱨᱟᱡᱽᱡᱚ ᱥᱚᱨᱠᱟᱨ ᱠᱚ ᱱᱳᱴᱤᱥ ᱟᱫᱮ ᱛᱟᱦᱮᱸᱫ ᱡᱮ ᱠᱳᱨᱴ ᱮ ᱠᱷᱚᱡᱽ ᱠᱟᱱᱟ ᱡᱮ ᱛᱤᱱᱟᱹᱜ ᱜᱟᱱ ᱥᱟᱱᱛᱟᱲᱤ ᱥᱠᱩᱞ, ᱥᱟᱱᱛᱟᱲᱤ ᱢᱤᱰᱤᱭᱟᱢ ᱛᱮ ᱥᱠᱩᱞ ᱪᱟᱞᱟᱜ ᱠᱟᱱᱟ᱾ ᱚᱸᱰᱮ ᱜᱚᱵᱷᱢᱮᱱᱴ ᱢᱟᱱᱮ ᱮᱰᱩᱠᱮᱥᱚᱱ ᱰᱤᱯᱟᱨᱴᱢᱮᱱᱴ ᱠᱚ ᱮᱢ ᱠᱟᱫᱟ 393ᱴᱤ ᱥᱠᱩᱞ ᱨᱮ ᱥᱤᱠᱷᱱᱟᱹᱛ ᱪᱟᱞᱟᱜ ᱠᱟᱱᱟ᱾ ᱛᱚ ᱦᱚᱸᱜᱼᱚ ᱱᱚᱣᱟ ᱠᱚ ᱠᱟᱱ ᱛᱟᱵᱚᱱᱟ ᱟᱵᱚᱣᱟᱜ ᱛᱚᱛᱛᱷᱚ ᱠᱚ᱾ ᱮᱵᱚᱝ ᱱᱚᱣᱟ ᱥᱟᱶᱛᱮ ᱪᱮᱫ ᱵᱚᱱ ᱧᱟᱢ ᱠᱮᱫᱟ? UPSC ᱨᱮ ᱟᱵᱚ ᱥᱟᱱᱛᱟᱲᱤ ᱛᱮ ᱯᱚᱨᱤᱠᱠᱷᱟ ᱠᱚ ᱮᱢ ᱫᱟᱲᱮᱭᱟᱜ ᱛᱟᱵᱚᱱᱟ᱾ UGC NET 2013 ᱨᱮ ᱟᱵᱚ ᱵᱚᱱ ᱧᱟᱢ ᱠᱮᱫᱟ, ᱠᱳᱰ ᱱᱟᱢᱵᱟᱨ ᱥᱟᱱᱛᱟᱲᱤ ᱨᱮᱱᱟᱜ 95 ᱠᱟᱱᱟ᱾ West Bengal Civil Service Examination ᱨᱮ ᱥᱟᱱᱛᱟᱲᱤ ᱪᱟᱹᱞᱩᱭᱮᱱ ᱛᱟᱵᱚᱱᱟ, ᱡᱟᱦᱟᱸ ᱨᱮᱫᱚ ᱮᱰᱢᱤᱱᱤᱥᱴᱨᱮᱴᱤᱵᱷ ᱥᱟᱨᱵᱷᱤᱥ ᱨᱮᱠᱚ ᱵᱚᱞᱚ ᱫᱟᱲᱮᱭᱟᱜ ᱠᱟᱱᱟ᱾ ᱛᱚ ᱦᱚᱸᱜᱼᱚ ᱱᱚᱣᱟ ᱠᱚ ᱰᱤᱢᱟᱱᱰ ᱟᱵᱚ ᱟᱥᱟᱢ, ᱡᱷᱟᱲᱠᱷᱚᱸᱰ, ᱩᱲᱤᱥᱥᱟ ᱨᱮᱱ ᱥᱟᱱᱛᱟᱲ ᱦᱚᱸ ᱡᱟᱛᱮ ᱚᱸᱰᱮ ᱠᱚ ᱨᱟᱠᱟᱵ ᱢᱟ, Odisha Administrative Service, Bihar Civil Service, Jharkhand Civil Service, Assam ᱨᱮᱱᱟᱜ ᱥᱤᱵᱤᱞ ᱥᱟᱨᱵᱷᱤᱥ ᱪᱮᱫᱟᱜ ᱥᱟᱱᱛᱟᱲᱤ ᱵᱟᱝ ᱵᱚᱞᱚᱱᱟ? If Santali is the national language of the country, why the Santals will not get due status in the country? ᱚᱱᱟ ᱟᱵᱚ ᱵᱚᱱ ᱫᱟᱹᱵᱤᱭᱟ᱾ ᱟᱨ ᱥᱟᱶᱛᱮ ᱤᱧ ᱱᱚᱣᱟ ᱦᱚᱸᱧ ᱞᱟᱹᱭᱟ ᱡᱮ ᱯᱨᱚᱛᱷᱚᱢ ᱨᱮᱜᱮ ᱛᱮᱦᱮᱧ ᱟᱥᱟᱢ ᱨᱮᱱ ᱵᱚᱭᱦᱟ ᱠᱚ ᱡᱟᱦᱟᱸ ᱯᱮ ᱦᱮᱡ ᱟᱠᱟᱱ ᱛᱟᱵᱚᱱᱟ, ᱟᱯᱮ ᱤᱱ ᱨᱟᱭᱴᱤᱝ ᱚᱞ ᱯᱮ, Santals are not tea tribes, we have our own identity, ᱟᱞᱮ ᱫᱚᱞᱮ ᱥᱟᱱᱛᱟᱲ ᱠᱟᱱᱟ᱾ ᱦᱳᱣᱟᱭ ᱴᱤ ᱴᱨᱟᱭᱤᱵᱥ? ᱚᱱᱟ ᱵᱚᱱ ᱞᱟᱹᱭᱟ᱾ ᱮᱵᱚᱝ ᱟᱹᱫᱤᱵᱟᱹᱥᱤ ᱫᱷᱚᱨᱚᱢ, ᱟᱹᱫᱤᱵᱟᱹᱥᱤ ᱠᱟᱞᱪᱟᱨ ᱤᱧ ᱵᱟᱧᱪᱟᱣᱟ, ᱱᱚᱣᱟ ᱫᱚ ᱟᱞᱚᱯᱮ ᱥᱮᱱᱚᱜᱼᱟ᱾ ᱢᱤᱫᱴᱟᱝ ᱟᱛᱳ ᱨᱮ 100ᱴᱤ ᱚᱲᱟᱜ ᱢᱮᱱᱟᱜᱼᱟ, ᱟᱢᱟᱜ ᱚᱲᱟᱜ ᱨᱮ ᱥᱮᱸᱜᱮᱞ ᱫᱷᱚᱨᱟᱜ ᱠᱷᱟᱱ ᱟᱢ ᱫᱚ ᱮᱴᱟᱜ ᱚᱲᱟᱜ ᱨᱮ ᱥᱮᱸᱜᱮᱞ ᱮᱢ, ᱫᱟᱜ ᱮᱢ ᱫᱩᱞᱟ ᱥᱮ ᱟᱢᱟᱜ ᱚᱲᱟᱜ ᱮᱢ ᱫᱩᱞ ᱤᱲᱤᱡᱟ? ᱚᱛᱚᱭᱮᱵ ᱯᱳᱭᱞᱳ ᱥᱟᱱᱛᱟᱲ ᱟᱢᱮᱢ ᱪᱟᱵᱟᱜ ᱠᱟᱱᱟ, ᱛᱟᱦᱞᱮ ᱥᱟᱱᱛᱟᱲᱟᱜ ᱫᱷᱚᱨᱚᱢ ᱟᱢ ᱵᱟᱧᱪᱟᱣ ᱦᱩᱭᱩᱜ ᱛᱟᱢᱟ᱾ ᱚᱱᱮ ᱚᱞ ᱡᱮᱢᱚᱱ ᱵᱚᱱ ᱵᱟᱧᱪᱟᱣ ᱠᱮᱫᱟ ᱯᱚᱪᱷᱤᱢ ᱵᱟᱝᱞᱟ ᱨᱮ, ᱱᱚᱣᱟ ᱟᱞᱮ ᱞᱮ ᱫᱟᱲᱮ ᱠᱟᱣᱫᱟ, ᱚᱞ ᱪᱤᱠᱤ ᱞᱮ ᱥᱤᱠᱨᱤᱛᱤ ᱦᱚᱪᱚ ᱠᱮᱫᱟ, ᱢᱟᱱᱮ ᱚᱞ ᱞᱮ ᱵᱟᱧᱪᱟᱣ ᱠᱮᱫᱟ, ᱨᱚᱲ ᱞᱮ ᱵᱟᱧᱪᱟᱣ ᱠᱮᱫᱟ, ᱚᱱᱟ ᱞᱮ 8 ᱥᱤᱰᱩᱞ ᱦᱚᱪᱚ ᱠᱮᱫᱟ, ᱞᱮᱝᱜᱩᱭᱮᱡᱽ᱾ ᱛᱮᱦᱮᱧ ᱫᱷᱚᱨᱚᱢ ᱵᱟᱧᱪᱟᱣ ᱞᱮ ᱪᱷᱩᱴᱟᱹᱣ ᱠᱟᱱᱟ᱾ ᱟᱞᱮ ᱱᱚᱰᱮ ᱥᱟᱹᱨᱤ ᱫᱷᱚᱨᱚᱢ ᱠᱳᱰ ᱠᱚᱢᱤᱴᱤ ᱵᱮᱝᱜᱚᱞ ᱨᱮ ᱛᱮᱭᱟᱨ ᱟᱠᱟᱫᱟ, ᱡᱷᱟᱲᱠᱷᱚᱸᱰ ᱨᱮ, ᱩᱲᱤᱥᱥᱟ ᱨᱮᱦᱚᱸ ᱱᱤᱛᱚᱜ ᱦᱚᱲ ᱠᱚ ᱢᱮᱢᱵᱟᱨᱚᱜ ᱠᱟᱱᱟ᱾ ᱟᱹᱰᱤ ᱦᱚᱲ ᱜᱮ ᱠᱤᱪᱷᱩ ᱠᱚ ᱞᱟᱹᱭᱫᱟ, ᱟᱞᱮ ᱥᱟᱨᱱᱟ ᱞᱮ ᱞᱟᱹᱭ ᱛᱟᱦᱮᱸᱫ ᱛᱚ, ᱠᱤᱱᱛᱩ ᱥᱟᱨᱱᱟ ᱨᱮᱫᱚ ᱟᱵᱚ ᱡᱚᱢᱥᱤᱢ ᱵᱤᱱᱛᱤ ᱨᱮ ᱚᱠᱟ ᱨᱮᱦᱚᱸ ᱩᱞᱞᱮᱠᱷ ᱵᱟᱹᱱᱩᱜ ᱛᱟᱵᱚᱱᱟ᱾ ᱟᱨ ᱜᱩᱨᱩ ᱜᱚᱢᱠᱮ ᱫᱚ ᱥᱟᱨᱱᱟ ᱠᱟᱛᱷᱟ ᱫᱚ ᱵᱟᱭ ᱞᱟᱹᱭ ᱦᱚᱴᱚ ᱠᱟᱫᱟ, ᱟᱹᱰᱤ ᱦᱚᱲ ᱠᱚ ᱞᱟᱹᱭᱫᱟ, ᱩᱱᱤ ᱥᱟᱨᱟ ᱚᱱᱟ ᱠᱟᱛᱷᱟᱭ ᱞᱟᱹᱭ ᱠᱟᱫᱟ᱾ ᱮᱵᱚᱝ ᱟᱨᱦᱚᱸ ᱫᱩᱨᱵᱷᱟᱜᱽᱜᱚ ᱡᱤᱱᱤᱥ, ᱩᱲᱤᱥᱥᱟ ᱨᱮ ᱠᱤᱪᱷᱩ ᱵᱳᱭ ᱱᱮᱛᱟᱨ ᱜᱩᱨᱩ ᱜᱚᱢᱠᱮᱭᱟᱜ ᱠᱚ ᱪᱷᱟᱯᱟᱭᱮᱫᱟ, ᱪᱮᱛᱟᱱ ᱨᱮ ᱥᱟᱨᱱᱟ ᱫᱷᱚᱨᱚᱢ ᱜᱩᱨᱩ ᱜᱚᱢᱠᱮ ᱠᱚ ᱢᱮᱛᱟᱭ ᱠᱟᱱᱟ᱾ ᱜᱩᱨᱩ ᱜᱚᱢᱠᱮ ᱡᱮᱣᱮᱫ ᱛᱟᱦᱮᱸ ᱨᱮ ᱡᱟᱦᱟᱸ ᱵᱳᱭ ᱪᱷᱟᱯᱟ ᱟᱠᱟᱫᱟ, ᱚᱱᱟ ᱠᱚ ᱟᱞᱮ ᱴᱷᱮᱱ ᱢᱮᱱᱟᱜᱼᱟ, ᱚᱠᱟ ᱴᱷᱮᱱ ᱦᱚᱸ ᱚᱱᱟ ᱠᱟᱛᱷᱟ ᱠᱚᱫᱚ ᱵᱟᱭ ᱞᱟᱹᱭ ᱦᱚᱴᱚ ᱟᱠᱟᱫᱟ᱾ ᱠᱟᱡᱮ ᱱᱚᱝᱠᱟ ᱫᱚ ᱢᱤᱫᱴᱟᱝ ᱧᱩᱛᱩᱢᱟᱱ ᱥᱤᱠᱠᱷᱟᱵᱤᱫ ᱫᱚ ᱟᱞᱚᱯᱮ ᱠᱷᱟᱴᱚᱭᱮ ᱛᱟᱵᱚᱱᱟ᱾ ᱜᱩᱨᱩ ᱜᱚᱢᱠᱮ ᱡᱟᱦᱟᱸ ᱚᱱᱮ ᱪᱮᱢᱮ ᱡᱩᱲᱤ ᱨᱮᱱᱟᱜ ᱠᱟᱛᱷᱟᱢ ᱞᱟᱹᱭ ᱠᱮᱫ ᱛᱟᱵᱚᱱᱟ, ᱚᱸᱰᱮ ᱟᱹᱰᱤ ᱦᱚᱲ ᱠᱚ ᱯᱨᱚᱪᱟᱨ ᱞᱮᱫᱟ ᱥᱟᱨᱱᱟ ᱫᱷᱚᱨᱚᱢ ᱯᱨᱚᱪᱟᱨᱮ ᱦᱤᱡᱩᱜ ᱠᱟᱱᱟ ᱜᱩᱨᱩ ᱜᱚᱢᱠᱮ᱾ ᱵᱮᱝᱜᱚᱞ ᱠᱷᱚᱱ ᱥᱤᱞᱫᱟᱹ ᱠᱚᱨᱮᱱ ᱵᱤᱵᱷᱤᱱᱱᱚ ᱦᱚᱲ ᱠᱚ ᱚᱱᱟ ᱠᱚ ᱟᱹᱰᱤ ᱯᱨᱚᱛᱤᱵᱟᱫ ᱠᱚ ᱥᱮᱱ ᱟᱠᱟᱱᱟ, ᱵᱟᱝ, ᱥᱟᱨᱱᱟ ᱫᱷᱚᱨᱚᱢ ᱵᱟᱵᱚᱱ ᱯᱨᱚᱪᱟᱨ ᱦᱚᱪᱚᱭᱟ᱾ ᱠᱤᱱᱛᱩ ᱚᱸᱰᱮ ᱠᱚ ᱞᱟᱹᱭ, ᱩᱱᱤ ᱥᱟᱨᱱᱟ ᱫᱷᱚᱨᱚᱢ ᱠᱟᱛᱷᱟ ᱜᱮ ᱵᱟᱭ ᱞᱟᱹᱭ ᱠᱟᱫᱟ᱾ ᱩᱱᱤ ᱫᱚ ᱞᱟᱹᱞᱟᱹᱭ ᱠᱟᱱᱟ, ᱵᱚᱭᱦᱟ, ᱱᱚᱣᱟ ᱯᱟᱲᱦᱟᱜ ᱯᱮ, ᱚᱞ ᱥᱮᱬᱟᱭ ᱯᱮ᱾ ᱚᱱᱟ ᱠᱷᱟᱹᱛᱤᱨ ᱛᱮᱜᱮ ᱥᱟᱹᱫᱷᱩ ᱨᱟᱢᱪᱟᱸᱫᱽ ᱢᱩᱨᱢᱩ ᱟᱛᱳ ᱨᱮᱱ ᱦᱚᱲ, ᱠᱟᱢᱟᱨ ᱵᱟᱸᱫᱤ ᱨᱮᱱ ᱦᱚᱲ, ᱩᱱᱠᱩ ᱜᱮ ᱵᱮᱥᱤ ᱠᱚ ᱞᱟᱹᱭᱮᱫ ᱠᱟᱱ ᱛᱟᱦᱮᱸᱫ ᱡᱮ ᱩᱱᱤ ᱫᱚ ᱥᱟᱨᱱᱟ ᱫᱷᱚᱨᱚᱢ ᱯᱨᱚᱪᱟᱨᱮ ᱦᱤᱡᱩᱜ ᱠᱟᱱᱟ᱾ ᱮᱠᱷᱚᱱᱳ ᱡᱮᱣᱮᱫ ᱢᱮᱱᱟᱭ ᱛᱟᱵᱚᱱᱟ ᱯᱩᱨᱱᱚ ᱥᱚᱨᱮᱱ, ᱯᱨᱟᱭ 80 ᱵᱚᱪᱷᱚᱨ ᱵᱚᱭᱚᱥ ᱛᱟᱭ᱾ ᱩᱱᱠᱩ ᱜᱚᱢᱠᱮ ᱠᱚ ᱚᱱᱟ ᱠᱚ ᱯᱨᱚᱛᱤᱵᱟᱫ ᱮᱫ ᱠᱟᱱ ᱛᱟᱦᱮᱸᱫᱼᱟ, ᱠᱤᱱᱛᱩ ᱱᱤᱛᱚᱜ ᱠᱚ ᱵᱩᱡᱽ ᱮᱫᱟ, ᱵᱟᱝ, ᱜᱩᱨᱩ ᱜᱚᱢᱠᱮ ᱫᱚ ᱴᱷᱤᱠ ᱜᱮ ᱛᱟᱦᱮᱸ ᱠᱟᱱᱟ᱾ ᱜᱩᱨᱩ ᱜᱚᱢᱠᱮ ᱫᱚ ᱮᱠᱪᱩᱭᱮᱞᱤ ᱯᱤᱭᱳᱨᱞᱤ ᱥᱠᱚᱞᱟᱨ ᱠᱟᱱᱟᱭ ᱩᱱᱤ ᱫᱚ᱾ ᱩᱱᱤ ᱫᱚ ᱠᱤᱱᱛᱩ ᱱᱚᱜᱼᱚ ᱱᱟ ᱤᱭᱟᱹ ᱫᱚ ᱵᱟᱹᱱᱩᱜ ᱛᱟᱭᱟ᱾ ᱚᱱᱮᱠ ᱠᱚ ᱞᱟᱹᱭᱟ ᱡᱚᱭᱯᱟᱞ ᱥᱤᱝ ᱥᱟᱶ ᱜᱩᱨᱩ ᱜᱚᱢᱠᱮ ᱡᱟᱦᱟᱸᱭ ᱧᱟᱯᱟᱢ ᱞᱮᱱᱟᱭ, ᱡᱚᱭᱯᱟᱞ ᱥᱤᱝ ᱮ ᱢᱮᱱ ᱞᱮᱫᱟ ᱡᱮ ᱟᱢ ᱫᱚ ᱚᱞ ᱢᱟᱫᱽᱫᱷᱚᱢ ᱛᱮ ᱦᱚᱲᱮᱢ ᱢᱤᱫ ᱟᱠᱟᱫ ᱠᱚ ᱛᱟᱵᱚᱱᱟ, ᱛᱟᱦᱚᱞᱮ ᱚᱱᱟ ᱚᱞ ᱪᱤᱠᱤ ᱞᱮ ᱵᱟᱛᱟᱣ ᱛᱟᱯᱮᱭᱟ, ᱟᱞᱮ ᱫᱚ ᱥᱟᱨᱱᱟ ᱫᱷᱚᱨᱚᱢ ᱞᱮ ᱟᱹᱜᱩᱭᱮᱫᱟ, ᱡᱷᱚᱛᱚ ᱦᱚᱲ ᱵᱟᱛᱟᱣ ᱯᱮ᱾ ᱟᱫᱚ ᱩᱱᱤ ᱢᱤᱫᱴᱟᱝ ᱠᱟᱛᱷᱟ ᱜᱮ ᱞᱟᱹᱭ ᱞᱮᱫᱟᱭ, ᱱᱚᱣᱟ ᱫᱚ ᱟᱵᱚ ᱫᱚ ᱦᱚᱲ ᱫᱚ ᱚᱦᱚᱵᱚᱱ ᱞᱟᱫᱮ ᱠᱮᱠᱚᱣᱟ᱾ ᱤᱧ ᱫᱚ ᱚᱞ ᱪᱤᱠᱤ ᱚᱠᱚᱭ ᱦᱚᱸ ᱵᱟᱹᱧ ᱢᱮᱛᱟ ᱠᱚᱣᱟ ᱡᱷᱚᱛᱚ ᱵᱟᱛᱟᱣ ᱛᱤᱧ ᱯᱮ, ᱠᱩᱥᱤᱭᱟᱜ ᱠᱷᱟᱱ ᱯᱮ ᱦᱟᱛᱟᱣᱟ, ᱵᱟᱠᱷᱟᱱ ᱯᱮ ᱦᱟᱛᱟᱣᱟ᱾ ᱴᱷᱤᱠ ᱫᱷᱚᱨᱚᱢ ᱦᱚᱸ ᱦᱚᱲ ᱴᱷᱮᱱ ᱫᱚ ᱟᱯᱟᱱ ᱟᱹᱯᱤᱱ ᱜᱮ, ᱟᱠᱚ ᱚᱠᱟ ᱠᱚ ᱠᱩᱥᱤᱭᱟᱜᱼᱟ, ᱟᱠᱚ ᱠᱚ ᱵᱩᱡᱷᱟᱹᱣᱟ᱾ ᱚᱛᱚᱭᱮᱵ ᱤᱧ ᱫᱩᱧ ᱞᱟᱹᱭᱟ ᱵᱚᱭᱦᱟ, ᱟᱵᱚᱣᱟᱜ ᱥᱟᱶᱛᱟ ᱨᱮ ᱥᱮ ᱫᱷᱚᱨᱚᱢ ᱡᱟᱦᱟᱸ ᱢᱮᱱᱟᱜ ᱛᱟᱵᱚᱱᱟ, ᱥᱟᱱᱛᱟᱲ ᱫᱚ ᱱᱤᱢ ᱫᱟᱜ ᱢᱟᱹᱰᱤᱭᱟᱵᱚᱱ, ᱥᱟᱱᱛᱟᱲ ᱫᱚ ᱜᱚᱲᱚᱢ ᱦᱟᱲᱟᱢ ᱜᱚᱲᱚᱢ ᱵᱩᱰᱷᱤᱭᱟᱜ ᱜᱤᱫᱽᱨᱟᱹ ᱵᱚᱱ ᱮᱢᱟ ᱠᱚ ᱛᱟᱵᱚᱱᱟ ᱧᱩᱛᱩᱢ, ᱥᱟᱱᱛᱟᱲ ᱫᱚ ᱵᱟᱨᱭᱟ ᱟᱛᱳ ᱨᱮᱱ ᱢᱟᱹᱡᱷᱤ ᱢᱤᱫ ᱛᱮ ᱵᱟᱯᱞᱟ ᱠᱤᱱ ᱥᱤᱜᱤᱞᱟ᱾ ᱟᱛᱳ ᱢᱚᱬᱮ ᱦᱚᱲ ᱠᱚ ᱛᱟᱦᱮᱱ ᱛᱟᱵᱚᱱᱟ᱾ ᱠᱟᱡᱮ ᱫᱷᱚᱨᱚᱢ ᱨᱮᱱᱟᱜ ᱧᱩᱛᱩᱢ ᱫᱚ ᱚᱠᱟ ᱴᱷᱮᱱ ᱚᱠᱟ ᱞᱮᱠᱟ ᱚᱱᱟᱛᱮ ᱵᱟᱝ ᱨᱮᱯᱮᱡ ᱠᱟᱛᱮ ᱟᱵᱚ ᱫᱚ ᱚᱨᱤᱡᱤᱱᱟᱞ ᱛᱮ ᱵᱟᱧᱪᱟᱣ ᱫᱚᱦᱚᱭ ᱯᱮ᱾ ᱟᱫᱚ ᱡᱮᱦᱮᱛᱩ ᱟᱞᱮ ᱫᱚ ᱥᱟᱹᱨᱤ ᱫᱷᱚᱨᱚᱢ ᱨᱮᱱᱟᱜ ᱫᱚ ᱨᱮᱯᱷᱟᱨᱮᱱᱥ ᱞᱮ ᱧᱟᱢ ᱟᱠᱟᱫᱟ, ᱚᱞᱨᱮᱰᱤ ᱳᱭᱮᱥᱴ ᱵᱮᱝᱜᱚᱞ ᱮᱥᱮᱢᱵᱞᱤ ᱨᱮ ᱵᱤᱞ ᱦᱚᱸᱞᱮ ᱯᱟᱥ ᱦᱚᱪᱚ ᱟᱠᱟᱫᱟ 17 ᱯᱷᱮᱵᱽᱨᱩᱣᱟᱨᱤ 2023᱾ ᱫᱤᱞᱞᱤ ᱨᱮᱦᱚᱸ ᱱᱚᱣᱟ ᱞᱮ ᱥᱮᱴᱮᱨ ᱦᱚᱴᱚ ᱟᱠᱟᱫᱟ, ᱟᱨᱚ ᱦᱤᱡᱩᱜ ᱠᱟᱱ ᱱᱚᱵᱷᱮᱢᱵᱚᱨ ᱰᱤᱥᱮᱢᱵᱚᱨ ᱱᱟᱠᱷᱟ ᱫᱤᱞᱞᱤ ᱨᱮ ᱪᱟᱞᱟᱜ ᱠᱟᱱᱟ᱾ ᱮᱵᱚᱝ ᱱᱤᱛᱚᱜ ᱟᱵᱚ ᱩᱲᱤᱥᱥᱟ, ᱡᱷᱟᱲᱠᱷᱚᱸᱰ ᱠᱚᱨᱮᱱ ᱦᱚᱲ ᱡᱚᱛᱚ ᱠᱚ ᱢᱮᱢᱵᱟᱨ ᱟᱠᱟᱱ ᱛᱟᱵᱚᱱᱟ, ᱦᱚᱭᱛᱳ ᱟᱥᱟᱢ ᱦᱚᱸᱠᱚ ᱢᱮᱢᱵᱟᱨᱚᱜ ᱛᱟᱵᱚᱱᱟ, ᱮᱠᱷᱚᱱᱳ ᱯᱷᱟᱭᱱᱟᱞ ᱠᱟᱛᱷᱟ ᱫᱚ ᱟᱹᱣᱨᱤ ᱠᱚ ᱮᱢᱟ᱾ ᱠᱟᱨᱚᱱ ᱫᱚ ᱪᱮᱫ ᱠᱟᱱᱟ? ᱥᱟᱱᱛᱟᱲ ᱚᱞ ᱤᱱᱰᱤᱭᱟ ᱞᱮᱵᱮᱞ ᱨᱮ ᱢᱤᱫᱚᱜ ᱦᱩᱭᱩᱜ ᱛᱟᱵᱚᱱᱟ᱾ ᱵᱷᱟᱨᱚᱛ ᱫᱤᱥᱚᱢ ᱨᱮ 19,000 ᱠᱷᱚᱱ ᱦᱚᱸ ᱵᱮᱥᱤ ᱴᱨᱟᱭᱵᱮᱞ ᱢᱮᱱᱟᱜ ᱠᱚᱣᱟ᱾ ᱟᱭᱰᱮᱱᱴᱤᱯᱷᱟᱭᱤᱰ ᱴᱨᱟᱭᱵᱮᱞ ᱠᱚ ᱦᱩᱭᱩᱜ ᱠᱟᱱᱟ 720ᱴᱤ, ᱡᱟᱦᱟᱸᱭ ᱫᱚ ᱵᱤᱵᱷᱤᱱᱱᱚ ᱨᱟᱡᱽᱡᱚ ᱨᱮ ST ᱞᱮᱠᱟᱛᱮ ᱪᱷᱟᱹᱴᱭᱟᱹᱨ ᱟᱠᱟᱫ ᱠᱚᱣᱟ ᱠᱚ᱾ But to survival and to protect your ethnic identity, you have to fight yourself. ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮᱢ ᱧᱮᱞᱟ᱾ ᱛᱚ ᱥᱟᱱᱛᱟᱲ ᱫᱚ ᱟᱢ ᱛᱮᱜᱮ ᱧᱮᱞ ᱦᱩᱭᱩᱜ ᱛᱟᱢᱟ᱾ ᱛᱚ ᱡᱟᱭᱦᱳᱠ, ᱛᱮᱦᱮᱧ ᱱᱤᱛᱚᱜ ᱡᱩᱢᱤᱫ ᱠᱟᱛᱮ ᱟᱵᱚ ᱵᱚᱱ ᱛᱟᱲᱟᱢ ᱢᱟ, ᱚᱱᱟ ᱞᱟᱹᱜᱤᱫ ᱛᱮ ᱜᱩᱨᱩ ᱜᱚᱢᱠᱮᱭᱟᱜ ᱡᱩᱢᱤᱫ ᱟᱲᱟᱝ ᱱᱟᱥᱮᱱᱟᱜ ᱤᱧ ᱟᱬᱛᱤᱭᱟᱜ ᱠᱟᱱᱟ᱾ ᱠᱟᱹᱡ ᱫᱚ ᱠᱟᱹᱡ ᱫᱟᱜ ᱤᱧ ᱧᱩ ᱞᱮ ᱛᱟᱵᱚᱱ ᱜᱮ, ᱠᱟᱹᱡ ᱟᱫᱚᱧ ᱟᱬᱛᱤᱭᱟᱜ ᱜᱮᱭᱟ᱾ ᱚᱱᱟ ᱦᱚᱸ ᱜᱩᱨᱩ ᱜᱚᱢᱠᱮ ᱫᱚ ᱟᱹᱰᱤ ᱢᱟᱨᱟᱝ ᱨᱩᱥᱤᱠᱟᱭ ᱛᱟᱦᱮᱸ ᱠᱟᱱ ᱛᱟᱵᱚᱱᱟ, ᱯᱨᱚᱪᱚᱱᱰᱚ ᱨᱳᱢᱟᱱᱴᱤᱠ ᱦᱚᱲ ᱦᱚᱸᱭ ᱛᱟᱦᱮᱸ ᱠᱟᱱᱟ᱾ ᱟᱫᱚ ᱥᱤᱠᱷᱱᱟᱹᱛ ᱵᱮᱯᱟᱨ ᱛᱮᱦᱚᱸ ᱦᱚᱲ ᱡᱩᱢᱤᱫ ᱞᱟᱹᱜᱤᱫ ᱦᱚᱸ, ᱮᱱᱟᱝ ᱡᱮᱢᱚᱱ ᱩᱛᱛᱚᱢ ᱵᱟᱹᱵᱩ ᱟᱹᱰᱤ ᱪᱮᱦᱨᱟᱭ ᱞᱟᱹᱭ ᱠᱮᱫᱟ, ᱫᱟᱨᱮ ᱜᱩᱡᱩᱜ ᱠᱟᱱ ᱧᱮᱞᱛᱮ ᱵᱤᱨ ᱪᱮᱬᱮ ᱨᱟᱜ ᱦᱚᱪᱚ ᱠᱟᱫᱮᱭᱟ᱾ ᱥᱟᱹᱨᱤ ᱜᱮᱛᱚ᱾ ᱟᱫᱚ ᱩᱱ ᱨᱮᱜᱮ ᱚᱱᱟ ᱠᱟᱛᱷᱟ ᱩᱱᱤ ᱞᱟᱹᱭ ᱞᱮᱫᱟᱭ᱾ ᱪᱮᱫ ᱮ ᱞᱟᱹᱭ ᱞᱮᱫᱟ? ᱱᱚᱰᱮ ᱟᱥᱟᱢ ᱨᱮᱱ ᱠᱚ ᱢᱮᱱᱟᱜ ᱠᱚ ᱛᱟᱵᱚᱱᱟ, ᱵᱮᱝᱜᱚᱞ ᱨᱮᱱ ᱢᱮᱱᱟᱜ ᱞᱮᱭᱟ, ᱵᱤᱦᱟᱨ ᱢᱟᱱᱮ ᱡᱷᱟᱲᱠᱷᱚᱸᱰ ᱨᱮᱱ ᱢᱮᱱᱟᱜ ᱵᱚᱱᱟ᱾ ᱪᱮᱫ ᱮ ᱞᱟᱹᱭ ᱞᱮᱫᱟ? ᱵᱷᱟᱨᱚᱛ ᱫᱤᱥᱚᱢ ᱛᱟᱞᱟᱨᱮ ᱪᱮᱫᱟᱜ ᱵᱟᱵᱚᱱ ᱢᱤᱫᱩᱜ ᱫᱟᱫᱟ ᱚᱞᱚᱜ ᱯᱚᱲᱦᱚᱱ ᱨᱮ? ᱱᱚᱜᱼᱚ ᱱᱚᱣᱟ ᱜᱮ ᱩᱱᱤᱭᱟᱜ ᱵᱟণᱤ ᱫᱚ ᱠᱟᱱᱟ᱾ ᱠᱟᱨᱚᱱ ᱢᱤᱫᱴᱟᱝ ᱞᱮᱝᱜᱩᱭᱮᱡᱽ ᱡᱩᱫᱤ ᱟᱹᱰᱤ ᱜᱚᱴᱟᱝ ᱥᱠᱨᱤᱯᱴ ᱛᱮ ᱪᱚᱨᱪᱟᱜᱼᱟ, ᱚᱱᱟ ᱫᱚ ᱥᱚᱝᱥᱠᱨᱤᱛ ᱞᱮᱠᱟ ᱫᱷᱚᱝᱥᱚᱜᱼᱟ᱾ ᱧᱮᱞ ᱟᱠᱟᱫ ᱛᱟᱵᱚᱱᱟᱯᱮ, ᱥᱚᱝᱥᱠᱨᱤᱛ ᱡᱮ ᱠᱳᱱᱳ ᱨᱤᱡᱤᱭᱚᱱᱟᱞ ᱥᱠᱨᱤᱯᱴ ᱛᱮᱠᱚ ᱚᱞ ᱮᱫᱟ, and lastly it has been extincted. So to maintain the linguistic harmony, we have to culture only Ol Chiki. ᱪᱮᱫᱟᱜ ᱥᱮ ᱯᱤ ᱳ ᱵᱳᱰᱤᱝ ᱩᱱᱟᱹᱜ ᱮ ᱪᱚᱨᱪᱟ ᱟᱠᱟᱫᱟ, ᱟᱨ ᱠᱟᱹᱡ ᱪᱩᱞᱩᱝ ᱦᱟᱛᱟᱣ ᱮᱫᱟ ᱵᱚᱭᱦᱟ, ᱱᱚᱣᱟ ᱛᱮ ᱞᱟᱹᱭ ᱦᱤᱲᱤᱧ ᱠᱮᱫᱟ᱾ ᱵᱟᱨᱭᱟ ᱡᱤᱱᱤᱥ ᱨᱮᱱᱟᱜ ᱚᱠᱠᱷᱚᱨ ᱵᱟᱭ ᱮᱢ ᱫᱟᱲᱮ ᱠᱟᱣᱫᱟ᱾ ᱢᱤᱫᱴᱟᱝ ᱫᱚ ᱜᱟᱹᱦᱞᱟᱹ ᱟᱲᱟᱝ, ᱡᱟᱦᱟᱸ ᱠᱚ ᱞᱟᱹᱭᱫᱟ ᱥᱮᱱᱴᱨᱟᱞᱟᱭᱤᱡᱽ ᱵᱷᱟᱣᱮᱞ ᱥᱟᱣᱩᱱᱰ, ᱡᱟᱦᱟᱸ ᱦᱤᱞᱟᱹᱣ, ᱠᱤᱞᱟᱹᱣ, ᱫᱤᱞᱟᱹᱭ, ᱱᱚᱣᱟ ᱫᱷᱟᱹᱨᱛᱤ ᱨᱮᱱᱟᱜ ᱚᱠᱟ ᱥᱠᱨᱤᱯᱴ ᱛᱮᱦᱚᱸ ᱵᱟᱝ ᱚᱞᱚᱜᱚᱜᱼᱟ᱾ ᱤᱱᱴᱟᱨᱱᱮᱥᱱᱟᱞ ᱯᱷᱳᱱᱮᱴᱤᱠᱥ ᱦᱚᱸ ᱚᱱᱟᱭ ᱯᱷᱮᱞᱚᱜ ᱠᱟᱱᱟᱭ, ᱤᱱᱴᱟᱨᱱᱮᱥᱱᱟᱞ ᱯᱷᱳᱱᱮᱴᱤᱠᱥ ᱮᱥᱳᱥᱤᱭᱮᱥᱚᱱ᱾ ᱟᱨ ᱢᱤᱫᱴᱟᱝ ᱛᱟᱹᱯᱩᱜ ᱠᱮᱪᱮᱫ ᱟᱲᱟᱝ, ᱨᱤᱫ, ᱵᱤᱫ, ᱥᱤᱫ, ᱜᱮᱫ, ᱚᱱᱟ ᱠᱚᱫᱚ ᱨᱤᱯᱨᱮᱥᱤᱵᱷ ᱥᱟᱣᱩᱱᱰ, ᱱᱚᱣᱟ ᱫᱚ ᱵᱟᱝ ᱩᱰᱩᱠᱚᱜᱼᱟ᱾ ᱟᱢ ᱨᱤᱫ ᱡᱩᱫᱤᱢ ᱚᱞᱟ, ᱨᱚ ᱦᱚᱨᱥᱚᱭ ᱫᱚ ᱚᱞ ᱢᱮ, ᱨᱤᱫ ᱦᱩᱭᱩᱜᱼᱟ᱾ ᱨᱚ ᱦᱚᱨᱥᱚᱭ ᱛᱚ ᱚᱞ ᱢᱮ, ᱨᱤᱛ ᱦᱩᱭᱩᱜᱼᱟ᱾ ᱚᱱᱟ ᱨᱤᱫ ᱫᱚ ᱵᱟᱝ ᱦᱤᱡᱩᱜᱼᱟ, ᱵᱤᱫ ᱦᱚᱸ ᱵᱟᱝ ᱦᱤᱡᱩᱜᱼᱟ᱾ ᱞᱟᱡ ᱡᱩᱫᱤᱢ ᱚᱞᱟ, ᱚᱱᱟ ᱦᱚᱸ ᱞᱟᱡ ᱦᱩᱭᱩᱜᱼᱟ, ᱵᱟᱠᱷᱟᱱ ᱞᱟᱡ ᱦᱩᱭᱩᱜᱼᱟ, ᱠᱤᱱᱛᱩ ᱞᱟᱡ ᱫᱚ ᱵᱟᱝ ᱦᱤᱡᱩᱜᱼᱟ᱾ ᱛᱚ ᱚᱱᱮ ᱡᱮ ᱯᱚᱱᱭᱟ ᱛᱟᱹᱯᱩᱜ ᱠᱮᱪᱮᱫ ᱟᱲᱟᱝ ᱩᱱᱤ ᱟᱵᱤᱥᱠᱟᱨ ᱟᱠᱟᱫ ᱛᱟᱵᱚᱱᱟᱭ ᱜᱩᱨᱩ ᱜᱚᱢᱠᱮ, ᱱᱚᱣᱟ ᱫᱚ ᱡᱮᱠᱳᱱᱳ ᱢᱟᱱᱮ ᱫᱷᱚᱱᱤ ᱵᱤᱜᱽᱜᱟᱱᱤ ᱥᱮ ᱵᱷᱟᱥᱟ ᱵᱤᱜᱽᱜᱟᱱᱤ ᱱᱚᱣᱟ ᱠᱚ ᱥᱚᱢᱚᱨᱛᱷᱚᱱᱮᱫ ᱛᱟᱭᱟ᱾ ᱮᱵᱚᱝ ᱱᱚᱣᱟ ᱤᱧ ᱥᱮᱱᱴᱨᱟᱞ ᱤᱭᱩᱱᱤᱵᱷᱟᱨᱥᱤᱴᱤ ᱦᱟᱭᱫᱨᱟᱵᱟᱫᱽ ᱨᱮ 2011 ᱨᱮ 10 ᱫᱤᱱ ᱞᱟᱹᱜᱤᱫ ᱠᱚ ᱦᱚᱦᱚᱣᱟᱫᱤᱧ ᱛᱟᱦᱮᱸᱫ᱾ ᱩᱱᱠᱩᱣᱟᱜ ᱢᱤᱫᱴᱟᱝ ᱡᱟᱦᱟᱸ ᱰᱤᱯᱟᱨᱴᱢᱮᱱᱴ ᱢᱮᱱᱟᱜᱼᱟ, Centre for Applied Linguistics and Translation Studies, ᱚᱸᱰᱮ ᱱᱚᱣᱟ ᱠᱟᱛᱷᱟ ᱦᱚᱸᱠᱚ ᱞᱟᱹᱭᱮᱫ ᱛᱟᱦᱮᱸᱫ ᱡᱮ ᱟᱯᱮᱭᱟᱜ ᱥᱟᱱᱛᱟᱲᱟᱜ ᱚᱞᱪᱤᱠᱤ ᱨᱮᱱᱟᱜ ᱯᱨᱚᱫᱷᱟᱱ ᱫᱟᱲᱮ ᱫᱚ ᱦᱩᱭᱩᱜ ᱠᱟᱱᱟ ᱚᱱᱟ ᱵᱟᱨᱭᱟ ᱥᱟᱣᱩᱱᱰ ᱞᱟᱹᱜᱤᱫ ᱛᱮ ᱜᱩᱨᱩ ᱜᱚᱢᱠᱮ ᱡᱟᱦᱟᱸᱭ ᱮᱢ ᱠᱟᱫᱟ᱾ ᱮᱵᱚᱝ ᱚᱱᱟ ᱨᱮ ᱜᱩᱨᱩ ᱜᱚᱢᱠᱮ ᱱᱤᱡᱮ ᱡᱟᱦᱟᱸᱭ ᱞᱟᱹᱭ ᱠᱮᱫᱟ, ᱚᱱᱟ ᱠᱟᱛᱷᱟ ᱜᱮ ᱯᱤ ᱳ ᱵᱳᱰᱤᱝ ᱟᱭᱟᱜ ᱮ ᱥᱟᱱᱛᱟᱲ ᱰᱤᱠᱥᱱᱟᱨᱤ ᱨᱮ ᱪᱮᱯᱴᱟᱨ ᱢᱟᱱᱮ 1 ᱨᱮᱜᱮ ᱢᱤᱫᱴᱷᱮᱱ ᱚᱞ ᱢᱮᱱᱟᱜᱼᱟ ᱡᱮ ᱟᱞᱮ ᱫᱚ ᱨᱳᱢᱟᱱ ᱛᱮᱞᱮ ᱚᱞ ᱮᱫᱟ, ᱮᱴᱟᱜ ᱥᱠᱨᱤᱯᱴ ᱵᱟᱞᱮ ᱵᱟᱲᱟᱭ ᱦᱚᱛᱮᱡ ᱛᱮ, ᱢᱮᱱᱠᱷᱟᱱ ᱥᱟᱱᱛᱟᱲᱟᱜ ᱡᱷᱚᱛᱚ ᱫᱚ ᱵᱟᱝ ᱥᱚᱫᱚᱨᱚᱜ ᱠᱟᱱᱟ᱾ ᱟᱞᱮ ᱫᱚ ᱰᱚᱴ ᱰᱮᱥ ᱮᱢ ᱠᱟᱛᱮ, ᱰᱟᱭᱟᱠᱨᱤᱴᱤᱠᱟᱞ ᱢᱟᱨᱠᱥ ᱮᱢ ᱠᱟᱛᱮ ᱞᱮ ᱪᱮᱥᱴᱟᱭᱮᱫᱟ, ᱢᱮᱱᱠᱷᱟᱱ too many use of diacritical marks is a nuisance, ᱱᱚᱣᱟ ᱠᱟᱛᱷᱟ ᱜᱮ ᱞᱟᱹᱭ ᱠᱮᱫᱟᱭ᱾ So until and unless we get perfect character for each of the sound, we have to use ᱚᱱᱟ ᱨᱳᱢᱟᱱ ᱥᱠᱨᱤᱯᱴ᱾ ᱢᱮᱱᱠᱷᱟᱱ ᱱᱤᱛᱚᱜ ᱯᱟᱨᱯᱷᱮᱠᱴ ᱠᱮᱨᱮᱠᱴᱟᱨ ᱵᱚᱱ ᱧᱟᱢ ᱟᱠᱟᱫᱟ, ᱛᱟᱹᱯᱩᱜ ᱠᱮᱪᱮᱫ ᱟᱲᱟᱝ ᱞᱟᱹᱜᱤᱫ ᱵᱚᱱ ᱧᱟᱢ ᱟᱠᱟᱫᱟ, ᱜᱟᱹᱦᱞᱟᱹ ᱟᱲᱟᱝ ᱞᱟᱹᱜᱤᱫ ᱵᱚᱱ ᱧᱟᱢ ᱟᱠᱟᱫᱟ᱾ ᱚᱛᱚᱭᱮᱵ ᱟᱵᱚ ᱫᱚ ᱚᱞᱪᱤᱠᱤ ᱛᱮ ᱩᱱᱟᱹᱜ ᱵᱚᱱ ᱞᱟᱦᱟ ᱦᱤᱡᱩᱜ ᱠᱟᱱᱟ᱾ ᱚᱱᱟᱛᱮ ᱤᱧ ᱫᱩᱧ ᱞᱟᱹᱭᱟ, ᱡᱟᱦᱟᱸᱭ ᱮᱴᱟᱜ ᱪᱤᱠᱤ ᱠᱚ ᱞᱟᱹᱭᱟ, ᱟᱵᱚ ᱫᱚᱨᱠᱟᱨ ᱦᱩᱭᱩᱜ ᱠᱷᱟᱱ ᱫᱚ ᱥᱟᱱᱛᱟᱲ ᱯᱚᱨᱜᱚᱱᱟ ᱩᱱᱠᱩ ᱠᱷᱨᱤᱥᱴᱟᱱ ᱛᱟᱞᱟ ᱨᱮᱦᱚᱸ ᱵᱚᱱ ᱵᱷᱟᱥᱚᱱ ᱫᱟᱲᱮᱭᱟᱜᱼᱟ ᱡᱮ ᱩᱱᱫᱤᱱ ᱟᱯᱮ ᱯᱮ ᱪᱚᱨᱪᱟᱭᱮᱫ ᱫᱚ, ᱛᱟᱦᱚᱞᱮ ᱪᱮᱫᱟᱜ ᱵᱟᱯᱮ ᱞᱟᱦᱟ ᱞᱮᱱᱟ? ᱧᱮᱞ ᱛᱟᱵᱚᱱ ᱯᱮ, ᱚᱞᱪᱤᱠᱤ ᱵᱤᱨᱳᱫᱷᱤ ᱚᱠᱚᱭ ᱦᱚᱲ ᱦᱚᱸ ᱟᱭᱳ ᱟᱲᱟᱝ ᱛᱮ ᱚᱞᱚᱜ ᱥᱮᱬᱟ ᱞᱟᱹᱜᱤᱫ ᱫᱚ ᱵᱟᱝ ᱠᱚ ᱟᱱᱫᱳᱞᱚᱱ ᱟᱠᱟᱫᱟ, except the supporter of Ol Chiki. ᱛᱚ ᱢᱟ, ᱱᱤᱭᱟᱹ ᱠᱚ ᱞᱟᱹᱭ ᱠᱟᱛᱮ ᱜᱮ ᱛᱮᱦᱮᱧᱟᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱩᱲᱜᱩ ᱯᱩᱲᱜᱩ ᱦᱩᱭᱱᱟ, ᱚᱱᱟ ᱞᱟᱹᱜᱤᱫ ᱛᱮ ᱤᱠᱟᱹᱧ ᱠᱷᱚᱡ ᱠᱟᱫᱟ᱾ ᱢᱟ ᱥᱟᱱᱟᱢ ᱠᱚᱜᱮ ᱡᱚᱦᱟᱨ ᱟᱨ ᱫᱩᱞᱟᱹᱲ ᱪᱟᱞ ᱠᱤᱫᱟᱹᱧ᱾